ᱮᱛᱚᱦᱚᱵ ᱨᱮᱫᱚ ᱯᱮ ᱟᱸᱡᱚᱢᱟ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱯᱟᱱᱢᱩᱱᱤ ᱵᱟᱥᱠᱮ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱱᱟᱣᱟ ᱫᱤᱞᱞᱤ ᱨᱮᱭᱟᱜ ᱤᱱᱰᱤᱭᱟ ᱜᱮᱴ ᱨᱮ ᱢᱮᱱᱟᱜ ᱚᱢᱚᱨ ᱡᱚᱣᱟᱱ ᱡᱳᱛᱤ ᱨᱮᱭᱟᱜ ᱡᱳᱞᱳᱜ ᱢᱟᱨᱥᱟᱞ ᱫᱚ ᱡᱟᱹᱛᱤᱭᱟᱹ ᱞᱟᱹᱲᱦᱟᱹᱭ ᱩᱱᱩᱭᱦᱟᱹᱨ ᱨᱮᱭᱟᱜ ᱢᱟᱨᱥᱟᱞ ᱥᱟᱶ ᱢᱤᱞᱟᱹᱣ ᱟᱠᱟᱫ ᱦᱩᱭ ᱟᱠᱟᱱᱟ᱾ ᱱᱚᱣᱟ ᱢᱤᱞᱚᱱ ᱯᱚᱨᱚᱵᱽ ᱨᱮ ᱥᱟᱵᱷᱟᱢᱩᱠᱷᱤᱭᱟᱹ ᱞᱮᱠᱟᱛᱮ ᱤᱱᱴᱤᱜᱨᱮᱴᱮᱰ ᱰᱤᱯᱷᱮᱱᱥ ᱥᱴᱟᱯ ᱨᱮᱱ ᱥᱤᱨᱟᱹ ᱵᱚᱞᱵᱷᱚᱫᱨᱚ ᱨᱟᱫᱷᱟᱠᱨᱤᱥᱱᱚᱭ ᱛᱟᱦᱮᱸ ᱠᱟᱱᱟ᱾ 1931 ᱥᱟᱞ ᱨᱮ ᱤᱱᱰᱤᱭᱟ ᱜᱮᱴ ᱫᱚ ᱵᱮᱱᱟᱣ ᱟᱠᱟᱱᱟ᱾ ᱵᱨᱤᱴᱤᱥ ᱵᱷᱟᱨᱚᱛ ᱨᱮ 70,000 ᱯᱷᱟᱹᱫ ᱡᱤᱣᱤ ᱠᱚ ᱟᱞᱟᱭ ᱞᱮᱫ ᱛᱟᱦᱮᱱᱟ᱾ 1971 ᱥᱟᱞ ᱨᱮ ᱵᱷᱟᱨᱚᱛ ᱯᱟᱠ ᱞᱟᱹᱲᱦᱟᱹᱭ ᱛᱟᱭᱚᱢ ᱚᱢᱚᱨ ᱡᱩᱣᱟᱱ ᱡᱳᱛᱤ ᱫᱚ ᱵᱮᱱᱟᱣ ᱟᱠᱟᱱᱟ᱾ ᱟᱹᱰᱤ ᱛᱟᱺᱜᱤ ᱛᱟᱲᱟᱜ ᱟᱨ ᱟᱹᱭᱵᱷᱟᱹᱵᱤ ᱛᱟᱭᱚᱢ ᱤᱱᱰᱤᱭᱟ ᱜᱮᱴ ᱥᱤᱢᱟᱹ ᱨᱮ ᱡᱟᱹᱛᱤᱭᱟᱹ ᱞᱟᱹᱲᱦᱟᱹᱭ ᱩᱱᱩᱭᱦᱟᱹᱨ ᱯᱤᱸᱰ ᱵᱮᱱᱟᱣ ᱮᱱᱟ ᱟᱨ 2019 ᱥᱟᱞ ᱨᱮᱭᱟᱜ ᱯᱷᱮᱵᱽᱨᱩᱣᱟᱨᱤ ᱨᱮ ᱚᱱᱟ ᱫᱚ ᱩᱰᱷᱟᱹᱣ ᱮᱱᱟ᱾ ᱱᱚᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱤᱫᱴᱮᱱ ᱴᱩᱭᱤᱴ ᱵᱟᱨᱛᱮ ᱨᱮᱭ ᱢᱮᱱ ᱟᱠᱟᱫᱟ, ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 125ᱟᱜ ᱡᱟᱱᱟᱢ ᱢᱟᱦᱟ ᱞᱟᱥᱟᱲᱦᱮᱫ ᱨᱮ ᱱᱟᱣᱟ ᱫᱤᱞᱞᱤ ᱨᱮᱭᱟᱜ ᱤᱱᱰᱤᱭᱟ ᱜᱮᱴ ᱨᱮ ᱜᱨᱟᱱᱟᱭᱤᱴ ᱛᱮ ᱵᱮᱱᱟᱣ ᱟᱠᱟᱱ ᱱᱮᱛᱟᱡᱤᱣᱟᱜ ᱢᱩᱴᱷᱟᱹᱱ ᱛᱷᱟᱯᱚᱱ ᱦᱩᱭᱩᱜᱼᱟ᱾ ᱛᱚᱵᱮ ᱱᱤᱛᱚᱜ ᱱᱤᱛ ᱦᱟᱹᱵᱤᱡ ᱛᱮ ᱚᱱᱟ ᱢᱩᱴᱷᱟᱹᱱ ᱵᱟᱝ ᱵᱮᱱᱟᱣ ᱥᱟᱹᱛ ᱟᱠᱟᱱ ᱨᱮ ᱚᱱᱟ ᱴᱷᱟᱹᱭ ᱨᱮᱫᱚ ᱱᱮᱛᱟᱡᱤᱣᱟᱜ ᱢᱤᱫᱴᱮᱱ ᱦᱚᱞᱳᱜᱨᱟᱢ ᱢᱩᱴᱷᱟᱹᱱ ᱵᱟᱹᱭᱥᱟᱹᱣ ᱦᱩᱭᱩᱜᱼᱟ᱾ ᱢᱮᱭᱟᱝ 23 ᱡᱟᱱᱩᱣᱟᱨᱤ ᱱᱮᱛᱟᱡᱤᱣᱟᱜ ᱡᱟᱱᱟᱢ ᱢᱟᱦᱟ ᱨᱮ ᱢᱟᱨᱟᱝ ᱢᱚᱱᱛᱨᱤ ᱫᱚ ᱚᱱᱟ ᱦᱚᱞᱳᱜᱨᱟᱢ ᱢᱩᱴᱷᱟᱹᱱ ᱮ ᱩᱰᱷᱟᱹᱣᱟ ᱢᱮᱱᱛᱮᱭ ᱞᱟᱹᱭ ᱟᱠᱟᱫᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱠᱚᱣᱟᱜ ᱞᱮᱠᱷᱟ ᱱᱟᱥᱮᱱᱟᱜ ᱵᱟᱲᱦᱟᱣ ᱟᱠᱟᱱᱟ᱾ ᱱᱟᱣᱟ ᱠᱟᱹᱨᱤᱛᱮ 3,47,254 ᱡᱚᱱᱟ ᱱᱚᱣᱟ ᱨᱩᱣᱟᱹ ᱨᱮᱠᱚ ᱯᱟᱲᱟᱣ ᱟᱠᱟᱱᱟ᱾ ᱛᱟᱞᱟᱱ ᱦᱚᱲᱢᱚ ᱥᱟᱶᱦᱟᱨ ᱫᱚᱯᱛᱚᱨᱟᱜ ᱛᱮᱦᱮᱧ ᱥᱮᱛᱟᱜ ᱨᱮᱭᱟᱜ ᱨᱤᱯᱳᱨᱴ ᱞᱮᱠᱟᱛᱮ ᱱᱤᱭᱟᱹ ᱚᱠᱛᱮ ᱨᱮ 2,51,777 ᱡᱚᱱᱟ ᱠᱚ ᱵᱚᱜᱮ ᱟᱠᱟᱱᱟ᱾ ᱜᱚᱡ ᱟᱠᱟᱱᱟ ᱠᱚ 703 ᱡᱚᱱᱟ᱾ ᱱᱚᱛᱮ ᱫᱤᱥᱚᱢ ᱨᱮ ᱱᱮ ᱦᱟᱹᱵᱤᱡ ᱛᱮ 106 ᱠᱟᱨᱳᱲ 96 ᱞᱟᱠᱷ 13 ᱦᱟᱡᱟᱨ ᱠᱷᱚᱱ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱠᱚ ᱮᱢ ᱟᱠᱟᱣᱟᱫ ᱠᱚᱣᱟ᱾ ᱠᱳᱵᱷᱤᱰ ᱩᱱᱩᱪᱟᱹᱲ ᱪᱟᱵᱟᱭ ᱞᱟᱹᱜᱤᱫ ᱛᱮ ᱠᱮᱨᱟᱞᱟ ᱥᱚᱨᱠᱟᱨ ᱫᱚ ᱫᱟᱨᱟᱠᱟᱱ ᱵᱟᱨ ᱨᱚᱵᱤᱵᱟᱨ ᱞᱚᱠᱰᱟᱣᱩᱱ ᱡᱟᱹᱨᱤ ᱨᱮᱭᱟᱜ ᱮ ᱜᱚᱴᱟᱣ ᱟᱠᱟᱫᱟ᱾ ᱮᱠᱮᱱ ᱫᱤᱱᱟᱹᱢ ᱞᱟᱹᱠᱛᱤᱭᱟᱱᱟᱜ ᱯᱚᱨᱤᱥᱮᱵᱟ ᱠᱚ ᱚᱱᱩᱢᱚᱛᱤ ᱮᱢᱚᱜᱚᱜᱼᱟ᱾ ᱯᱚᱱᱚᱛ ᱦᱚᱲᱢᱚ ᱥᱟᱶᱟᱨ ᱫᱚᱯᱛᱚᱨ ᱫᱚ ᱫᱤᱥᱩᱣᱟᱹ ᱞᱟᱹᱜᱤᱫ ᱠᱳᱵᱷᱤᱰ ᱱᱮᱭᱟᱢ ᱠᱚ ᱵᱟᱛᱟᱣ ᱞᱟᱹᱜᱤᱫ ᱱᱟᱣᱟ ᱦᱩᱠᱩᱢᱱᱟᱢᱟᱭ ᱡᱟᱹᱨᱤ ᱟᱠᱟᱫᱟ᱾ ᱟᱛᱳ ᱩᱛᱱᱟᱹᱣ ᱟᱨ ᱯᱚᱧᱪᱟᱭᱮᱛ ᱨᱟᱡᱽ ᱢᱚᱱᱛᱨᱤ ᱢᱟᱱᱚᱛᱟᱱ ᱜᱤᱨᱤᱨᱟᱡᱽ ᱥᱤᱝ ᱦᱚᱞᱟᱱᱚᱜ ᱟᱹᱨᱩᱯᱷᱮᱨᱟᱣ ᱟᱛᱳ ᱩᱛᱱᱟᱹᱣ ᱯᱟᱱᱛᱷᱟ ᱟᱨ ᱚᱱᱟ ᱞᱟᱹᱜᱩᱭ ᱵᱟᱵᱚᱛ ᱨᱮ ᱢᱤᱫᱴᱮᱱ ᱦᱩᱠᱩᱢᱱᱟᱢᱟᱭ ᱥᱚᱫᱚᱨ ᱟᱠᱟᱫᱟ᱾ 2047 ᱥᱟᱞ ᱨᱮᱭᱟᱜ ᱵᱷᱟᱨᱚᱛ ᱫᱤᱥᱚᱢ ᱨᱮᱭᱟᱜ ᱠᱟᱹᱢᱤ ᱦᱚᱨᱟ ᱠᱚ ᱥᱟᱢᱟᱝ ᱨᱮ ᱫᱚᱦᱚ ᱠᱟᱛᱮ ᱯᱚᱧᱪᱟᱭᱮᱛ ᱨᱟᱡᱽ ᱫᱚ ᱥᱟᱡᱟᱣ ᱨᱮᱭᱟᱜ ᱥᱟᱞᱦᱟ ᱮᱢ ᱟᱠᱟᱱᱟ᱾ ᱩᱱᱤ ᱫᱚᱭ ᱢᱮᱱ ᱟᱠᱟᱫᱟ, ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸ ᱟᱡᱟᱫᱤ ᱠᱟ ᱚᱢᱨᱤᱛ ᱢᱚᱦᱳᱛᱥᱚᱵ ᱨᱮᱭᱟᱜ ᱡᱚᱥ ᱥᱟᱢᱟᱝ ᱨᱮ ᱫᱚᱦᱚ ᱠᱟᱛᱮ ᱜᱮ ᱟᱹᱰᱤ ᱜᱮ ᱢᱚᱡᱽᱵᱩᱛ ᱯᱚᱧᱪᱟᱭᱮᱛᱤ ᱨᱟᱡᱽ ᱵᱮᱵᱚᱥᱛᱷᱟ ᱨᱮᱭᱟᱜ ᱠᱟᱛᱷᱟ ᱞᱟᱹᱭ ᱟᱠᱟᱱᱟ᱾ ᱩᱛᱛᱚᱨ ᱵᱚᱝᱜᱚ ᱨᱮᱭᱟᱜ ᱟᱹᱰᱤ ᱢᱟᱨᱟᱝ ᱮᱞᱟᱠᱟ ᱨᱮ ᱛᱮᱦᱮᱧ ᱛᱟᱨᱟᱥᱤᱧ 4 ᱵᱟᱡᱮ ᱠᱟᱛᱮ 12 ᱢᱤᱱᱤᱴ ᱠᱚᱥᱮᱡ ᱢᱟᱹᱡᱷᱟᱹᱨᱤ ᱠᱷᱚᱱ ᱨᱟᱣᱟᱞ ᱫᱷᱟᱹᱨᱛᱤ ᱨᱟᱲᱟᱣ ᱵᱩᱡᱽ ᱧᱟᱢ ᱟᱠᱟᱱᱟ᱾ ᱡᱚᱞᱯᱟᱭᱜᱩᱲᱤ, ᱠᱳᱪᱵᱤᱦᱟᱨ, ᱢᱟᱞᱫᱟ, ᱵᱟᱱᱟᱨ ᱫᱤᱱᱟᱡᱽᱯᱩᱨ ᱨᱮ ᱱᱚᱣᱟ ᱨᱮᱭᱟᱜ ᱴᱮᱣᱟᱱ ᱫᱚ ᱧᱟᱢ ᱟᱠᱟᱱᱟ᱾ ᱱᱚᱣᱟ ᱨᱮᱭᱟᱜ ᱚᱛᱚᱢᱚᱱ ᱫᱚ ᱛᱟᱦᱮᱸ ᱠᱟᱱᱟ ᱵᱷᱟᱨᱚᱛ ᱢᱟᱭᱟᱱᱢᱟᱨ ᱥᱤᱢᱟᱹ ᱱᱟᱠᱷᱟ ᱢᱤᱡᱳᱨᱟᱢ ᱨᱮᱭᱟᱜ ᱪᱚᱢᱯᱟᱭ ᱡᱤᱞᱟᱹ ᱨᱮ᱾ ᱯᱚᱱᱚᱛ ᱨᱮᱱ ᱦᱩᱰᱤᱧ ᱪᱟᱹᱥᱤ ᱠᱚ ᱱᱟᱯᱟᱭ ᱟᱨ ᱱᱟᱦᱟᱜ ᱜᱚᱲᱦᱚᱱ ᱠᱨᱤᱥᱤ ᱥᱟᱯᱟᱵ ᱥᱟᱨᱵᱷᱟᱨᱟ ᱠᱚᱨᱮ ᱯᱚᱱᱚᱛ ᱫᱚ ᱟᱨᱦᱚᱸ 145 ᱜᱚᱴᱮᱱ ᱠᱨᱤᱥᱤ ᱥᱟᱢᱟᱜᱨᱤ ᱜᱚᱯᱚᱲᱚ ᱠᱮᱱᱫᱨᱚᱭ ᱵᱮᱱᱟᱣᱟ᱾ ᱱᱤᱛᱚᱜ ᱯᱚᱱᱚᱛ ᱨᱮ ᱯᱨᱟᱭ 1845 ᱜᱚᱴᱮᱱ ᱠᱨᱤᱥᱤ ᱥᱟᱯᱟᱵ ᱜᱚᱲᱚ ᱠᱮᱱᱫᱨᱚ ᱠᱚ ᱢᱮᱱᱟᱜᱼᱟ᱾ ᱱᱚᱣᱟ ᱜᱚᱯᱚᱲᱚ ᱠᱮᱱᱫᱨᱚ ᱠᱚ ᱵᱮᱱᱟᱣ ᱨᱮ ᱠᱨᱤᱥᱤ ᱨᱮ 120 ᱠᱟᱨᱳᱲ ᱴᱟᱠᱟ ᱵᱟᱠᱷᱨᱟᱣ ᱟᱠᱟᱱᱟ᱾ ᱱᱚᱣᱟ ᱠᱮᱱᱫᱨᱚ ᱠᱚ ᱠᱷᱚᱱ ᱟᱹᱞᱩ, ᱦᱳᱲᱳ ᱨᱚᱦᱚᱭ ᱞᱟᱹᱜᱤᱫ ᱱᱟᱦᱟᱜ ᱜᱚᱲᱦᱚᱱ ᱡᱚᱱᱛᱨᱚᱯᱟᱹᱛᱤ ᱠᱚ ᱧᱟᱢᱚᱜᱼᱟ᱾ ᱯᱟᱴ ᱨᱮᱭᱟᱜ ᱱᱟᱯᱟᱭ ᱟᱨᱡᱚᱱ ᱦᱩᱭ ᱟᱠᱟᱱ ᱨᱮᱦᱚᱸ, ᱢᱤᱫ ᱛᱷᱚᱠ ᱨᱮᱱ ᱵᱟᱹᱲᱤᱡ ᱢᱚᱱᱮᱭᱟᱱ ᱵᱮᱯᱟᱨᱤ ᱦᱚᱛᱮᱛᱮ ᱯᱟᱴ ᱢᱚᱡᱩᱛ ᱠᱷᱟᱹᱛᱤᱨ ᱯᱚᱱᱚᱛ ᱨᱮ ᱢᱮᱱᱟᱜ ᱪᱚᱴ ᱠᱟᱹᱨᱠᱷᱟᱱᱟ ᱠᱚ ᱨᱮᱭᱟᱜ ᱚᱵᱚᱥᱛᱟ ᱫᱚ ᱵᱟᱹᱲᱤᱡ ᱟᱠᱟᱱᱟ ᱢᱮᱱᱛᱮ ᱠᱷᱟᱹᱴᱟᱹᱞᱤ ᱜᱟᱶᱛᱟ ᱥᱤᱴᱩ ᱯᱚᱱᱚᱛ ᱜᱟᱶᱛᱟ ᱨᱮᱱ ᱥᱟᱡᱷᱮ ᱥᱚᱪᱤᱵᱽ ᱢᱟᱱᱚᱛᱟᱱ ᱚᱱᱟᱫᱤ ᱥᱟᱹᱣ ᱮ ᱞᱟᱹᱞᱤᱥ ᱟᱠᱟᱫᱟ᱾ ᱩᱱᱤ ᱫᱚᱭ ᱢᱮᱱ ᱟᱠᱟᱫᱟ, ᱱᱚᱣᱟ ᱵᱟᱵᱚᱛ ᱨᱮ ᱠᱮᱱᱫᱨᱚ ᱟᱨ ᱯᱚᱱᱚᱛ ᱥᱚᱨᱠᱟᱨ ᱴᱷᱮᱱ ᱢᱮᱱ ᱠᱟᱛᱮ ᱨᱮᱦᱚᱸ ᱪᱮᱫ ᱜᱮ ᱵᱟᱝ ᱦᱩᱭ ᱟᱠᱟᱱᱟ᱾ ᱯᱟᱴ ᱚᱵᱷᱟᱵ ᱛᱮ ᱱᱮ ᱢᱩᱫᱽ ᱨᱮᱜᱮ 12 ᱜᱚᱴᱮᱱ ᱪᱚᱴ ᱠᱟᱹᱨᱠᱷᱟᱱᱟ ᱵᱚᱱᱫᱚ ᱟᱠᱟᱱᱟ᱾ ᱱᱚᱣᱟ ᱞᱮᱠᱟᱨᱮ ᱟᱭᱢᱟ ᱠᱷᱟᱹᱴᱟᱹᱞᱤ ᱠᱟᱹᱢᱤ ᱠᱚ ᱟᱫ ᱟᱠᱟᱫᱟ᱾ ᱵᱤᱞᱚᱢ ᱛᱮ ᱧᱟᱢᱮᱱ ᱠᱷᱚᱵᱚᱨ ᱨᱮ ᱵᱟᱰᱟᱭᱮᱱᱟ, ᱧᱩᱢ ᱩᱨᱩᱢ ᱥᱚᱢᱟᱡᱽ ᱠᱟᱹᱢᱤᱭᱟᱹ ᱟᱨ ᱱᱟᱨᱥ ᱢᱟᱱᱚᱛᱤᱭᱟᱹ ᱯᱨᱤᱥᱤᱞᱟ ᱥᱤᱱᱫᱩ ᱴᱩᱰᱩ ᱫᱚ ᱟᱵᱚ ᱠᱚ ᱛᱟᱞᱟᱨᱮ ᱵᱟᱹᱱᱩᱜ ᱜᱮᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 81 ᱥᱮᱨᱢᱟ᱾ ᱪᱟᱞᱟᱣᱮᱱ 2021 ᱥᱟᱞ ᱰᱤᱥᱮᱢᱵᱚᱨ ᱨᱮᱭᱟᱜ 8 ᱛᱟᱹᱨᱤᱠᱷ ᱫᱩᱢᱠᱟᱹ ᱡᱤᱞᱟᱹ ᱨᱮ ᱢᱮᱱᱟᱜ ᱢᱩᱦᱩᱞ ᱯᱟᱦᱟᱲᱤ ᱨᱮᱭᱟᱜ ᱚᱲᱟᱜ ᱨᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤ ᱫᱚ ᱠᱳᱞᱠᱟᱛᱟ ᱨᱮᱭᱟᱜ ᱟᱭᱢᱟ ᱵᱮᱥᱚᱨᱠᱟᱨᱤ ᱦᱟᱥᱯᱟᱛᱟᱞ ᱠᱚᱨᱮᱭ ᱠᱟᱹᱢᱤ ᱟᱠᱟᱫᱟ᱾ ᱱᱚᱣᱟ ᱠᱟᱹᱢᱤ ᱥᱟᱶ ᱥᱟᱶᱛᱮ ᱩᱱᱤ ᱫᱚ ᱠᱳᱞᱠᱟᱛᱟ ᱨᱮ ᱥᱩᱨ ᱨᱮ ᱢᱮᱱᱟᱜ ᱟᱛᱳ ᱰᱤᱦᱟᱹᱛ ᱠᱚᱨᱮ ᱦᱚᱲᱢᱚ ᱥᱟᱶᱦᱟᱨ ᱠᱟᱹᱢᱤ ᱠᱚᱭ ᱠᱟᱹᱢᱤ ᱤᱫᱤ ᱟᱠᱟᱫᱟ᱾ ᱢᱟᱱᱚᱛᱤᱭᱟᱹ ᱴᱩᱰᱩ ᱫᱚ ᱠᱳᱞᱠᱟᱛᱟ ᱟᱠᱟᱥᱵᱟᱱᱤ ᱨᱮᱭᱟᱜ ᱥᱟᱱᱛᱟᱲᱤ ᱟᱠᱷᱲᱟ ᱟᱨ ᱠᱳᱞᱠᱟᱛᱟ ᱫᱩᱨᱚᱫᱚᱨᱥᱚᱱ ᱨᱮᱭᱟᱜ ᱥᱟᱱᱛᱟᱲᱤ ᱟᱠᱷᱲᱟ ᱵᱟᱱᱟᱨ ᱛᱟᱞᱢᱟ ᱨᱮᱜᱮ ᱮᱛᱚᱦᱚᱵ ᱩᱛᱟᱹᱨ ᱨᱮᱱ ᱴᱚᱠᱟᱨ ᱮ ᱛᱟᱦᱮᱸ ᱠᱟᱱᱟ᱾ ᱥᱟᱱᱛᱟᱲᱤ ᱟᱠᱷᱲᱟ ᱠᱤᱱ ᱨᱮ ᱩᱱᱤ ᱫᱚ ᱦᱚᱲᱢᱚ ᱥᱟᱶᱦᱟᱨ, ᱠᱩᱲᱤ ᱦᱚᱯᱚᱱ ᱠᱚᱣᱟᱜ ᱚᱞᱚᱜ ᱯᱟᱲᱦᱟᱣ, ᱟᱸᱫᱷᱟ ᱯᱟᱹᱛᱭᱟᱹᱣ ᱵᱟᱵᱚᱛ ᱨᱮ ᱟᱹᱰᱤ ᱱᱟᱯᱟᱭ ᱜᱟᱞᱢᱟᱨᱟᱣ ᱠᱚᱨᱮᱭ ᱥᱮᱞᱮᱫ ᱞᱮᱱ ᱛᱟᱦᱮᱱᱟ᱾ ᱩᱱᱤ ᱫᱚ ᱢᱩᱪᱟᱹᱫ ᱫᱤᱱ ᱠᱚ ᱥᱮᱡ ᱵᱚᱭᱦᱟ ᱠᱚ ᱥᱟᱶ ᱜᱮᱭ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱡᱮᱞᱮᱧ ᱰᱟᱦᱟᱨ ᱥᱮᱨᱮᱧ, ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱚᱠᱟᱛᱮ ᱵᱟᱵᱟ ᱯᱮ ᱥᱚᱛᱚᱜᱤᱧ ᱠᱟᱱ? ᱛᱟᱨᱮ ᱛᱟᱱᱟᱱᱟ ᱛᱟᱨᱟᱱᱟ ᱜᱚ᱾ ᱛᱟᱨᱮ ᱛᱟᱱᱟᱱᱟ ᱜᱚ᱾ ᱵᱟᱝ ᱫᱚ ᱵᱟᱝ ᱫᱚ ᱥᱤᱠᱟᱹᱨ ᱜᱷᱟᱴ ᱪᱚ᱾ ᱵᱟᱝ ᱫᱚ ᱵᱟᱝ ᱫᱚ ᱵᱟᱨᱦᱟ ᱜᱷᱟᱴ ᱪᱚ᱾ ᱚᱸᱰᱮ ᱜᱮ ᱪᱚᱞᱮ ᱩᱢ ᱟᱹᱜᱩ ᱢᱮ᱾ ᱚᱸᱰᱮ ᱜᱮ ᱪᱚᱞᱮ ᱱᱟᱲᱠᱟ ᱟᱹᱜᱩ ᱢᱮ᱾ ᱛᱟᱨᱮ ᱛᱟᱱᱟᱱᱟ ᱛᱟᱨᱟᱱᱟ ᱜᱚ᱾ ᱛᱟᱨᱮ ᱛᱟᱱᱟᱱᱟ ᱜᱚ᱾ ᱨᱟᱨᱟ ᱛᱤᱧ᱾ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱡᱮᱞᱮᱧ ᱰᱟᱦᱟᱨ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱵᱤᱡᱚᱭ ᱦᱮᱢᱵᱽᱨᱚᱢ᱾ ᱱᱤᱛᱚᱜ ᱫᱚ ᱟᱸᱡᱚᱢᱟᱯᱮ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱵᱟᱵᱚᱛ ᱛᱮ ᱥᱨᱤᱛᱚᱱ ᱦᱮᱢᱵᱽᱨᱚᱢ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱟᱱᱚᱛᱟᱱ ᱥᱨᱤᱛᱚᱱ ᱦᱮᱢᱵᱽᱨᱚᱢ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱮᱛᱚᱦᱚᱵ ᱨᱮᱜᱮ ᱞᱟᱹᱭ ᱛᱟᱢ, ᱟᱢᱟᱜ ᱯᱷᱮᱥᱵᱩᱠ ᱮᱠᱟᱣᱩᱱᱴ ᱢᱮᱱᱟᱜᱼᱟ ᱥᱮ ᱵᱟᱝ? ᱦᱮᱸ, ᱢᱮᱱᱟᱜ ᱛᱤᱧᱟᱹ᱾ ᱛᱚ ᱯᱷᱮᱥᱵᱩᱠ ᱨᱮ ᱛᱤᱱᱟᱹᱜ ᱚᱠᱛᱚᱢ ᱵᱤᱛᱟᱹᱣᱟ? ᱫᱤᱱ ᱨᱮ 2 ᱛᱷᱮᱠᱮ 3 ᱜᱷᱚᱱᱴᱟᱧ ᱵᱤᱛᱟᱹᱣ ᱜᱮᱭᱟ᱾ ᱛᱤᱱᱟᱹᱜ ᱜᱟᱛᱮ ᱢᱮᱱᱟᱜ ᱠᱚ ᱛᱟᱢᱟ? ᱜᱟᱛᱮ ᱢᱮᱱᱟᱜ ᱠᱚᱣᱟ 900 ᱜᱟᱱ, 900 ᱛᱷᱮᱠᱮ 950 ᱜᱟᱱ ᱢᱮᱱᱟᱜ ᱠᱚᱣᱟ᱾ ᱩᱱᱠᱩ ᱫᱚ ᱡᱷᱚᱛᱚ ᱥᱟᱱᱛᱟᱲ ᱠᱟᱱᱟ ᱠᱚ ᱥᱮ ᱫᱤᱠᱩ ᱦᱚᱸ ᱢᱮᱱᱟᱜ ᱠᱚᱣᱟ ᱥᱮ ᱮᱴᱟᱜ ᱯᱟᱹᱨᱤᱥ ᱨᱮᱱ ᱦᱚᱸ ᱢᱮᱱᱟᱜ ᱠᱚᱣᱟ? ᱦᱮᱸ, ᱥᱟᱱᱛᱟᱲ ᱦᱚᱸ ᱟᱹᱰᱤ ᱟᱢᱫᱟ ᱜᱮ ᱢᱮᱱᱟᱜ ᱠᱚᱣᱟ ᱟᱨ ᱮᱴᱟᱜ ᱯᱟᱹᱨᱥᱤ ᱨᱮᱱ ᱦᱚᱸ ᱢᱮᱱᱟᱜ ᱠᱚᱣᱟ᱾ ᱛᱚ ᱯᱷᱮᱥᱵᱩᱠ ᱛᱟᱞᱟᱛᱮ ᱦᱚᱲ, ᱡᱟᱦᱟᱸᱭ ᱦᱚᱲ ᱜᱟᱛᱮ ᱠᱚ, ᱩᱱᱠᱩ ᱥᱟᱶ ᱪᱮᱫ ᱠᱚᱢ ᱜᱟᱞᱢᱟᱨᱟᱣᱟ? ᱯᱷᱮᱥᱵᱩᱠ ᱛᱟᱞᱟᱛᱮ ᱦᱚᱲ ᱜᱟᱛᱮ ᱥᱟᱞᱟᱜ ᱫᱚ ᱢᱟᱱᱮ ᱪᱮᱫ ᱞᱮᱠᱟ ᱢᱮᱱᱟᱭᱟ, ᱪᱮᱫ ᱞᱮᱠᱟ ᱵᱟᱹᱱᱩᱭᱟ, ᱛᱟᱪᱷᱟᱲᱟ ᱟᱠᱚ ᱚᱲᱟᱜ ᱨᱮᱱᱟᱜ ᱚᱵᱚᱥᱛᱟ ᱪᱮᱫ ᱞᱮᱠᱟ, ᱥᱮ ᱥᱟᱺᱜᱤᱧ ᱨᱮᱱ ᱠᱟᱱ ᱠᱷᱟᱡ ᱫᱚ ᱚᱸᱰᱮᱱ ᱠᱚ ᱪᱮᱫ ᱞᱮᱠᱟ ᱩᱱᱠᱩᱣᱟᱜ ᱯᱚᱨᱤᱥᱛᱷᱤᱛᱤ, ᱦᱮᱸ, ᱡᱩᱫᱤ ᱥᱟᱺᱜᱤᱧ ᱨᱮᱱᱮ ᱛᱟᱦᱮᱱ ᱠᱷᱟᱡ᱾ ᱛᱟᱪᱷᱟᱲᱟ ᱱᱤᱭᱟᱹ ᱠᱚᱜᱮ ᱟᱨᱠᱤ, ᱢᱟᱱᱮ ᱥᱟᱫᱷᱟᱨᱚᱱᱛᱚ ᱪᱮᱫ ᱮ ᱪᱤᱠᱟᱹᱭᱮᱫᱟ, ᱪᱮᱫ ᱵᱟᱭ ᱪᱤᱠᱟᱹᱭᱮᱫᱟ, ᱱᱚᱜᱼᱚ ᱱᱤᱭᱟᱹ ᱠᱚᱜᱮ᱾ ᱱᱚᱜᱼᱚᱭ ᱱᱚᱣᱟ ᱠᱚᱜᱮᱢ ᱜᱟᱞᱢᱟᱨᱟᱣᱟ᱾ ᱱᱚᱜᱼᱚᱭ ᱡᱮ ᱱᱩᱱᱟᱹᱜ ᱜᱟᱛᱮ ᱢᱮᱱᱟᱜ ᱠᱚ ᱛᱟᱢᱟ, ᱡᱷᱚᱛᱚ ᱜᱮ ᱟᱢ ᱩᱢᱮᱨ ᱨᱮᱱ ᱢᱮᱱᱟᱜ ᱠᱚᱣᱟ ᱥᱮ ᱟᱢ ᱠᱷᱚᱱ ᱦᱚᱸ ᱡᱟᱹᱥᱛᱤ ᱩᱢᱮᱨ ᱨᱮᱱ ᱜᱟᱛᱮ ᱠᱚ ᱢᱮᱱᱟᱜ ᱠᱚ ᱛᱟᱢᱟ? ᱯᱷᱮᱥᱵᱩᱠ ᱨᱮᱫᱚ ᱤᱧ ᱩᱢᱮᱨ ᱨᱮᱱ ᱜᱮ ᱡᱟᱹᱥᱛᱤ ᱢᱮᱱᱟᱜ ᱠᱚᱣᱟ, ᱛᱟᱪᱷᱟᱲᱟ ᱠᱞᱟᱥᱢᱮᱴ ᱡᱟᱹᱥᱛᱤ ᱢᱮᱱᱟᱜ ᱠᱚᱣᱟ, ᱛᱟᱨᱯᱚᱨ ᱞᱟᱹᱴᱩ ᱩᱢᱮᱨ ᱨᱮᱱ ᱫᱚ ᱠᱚᱢᱟᱣ ᱜᱮᱭᱟ ᱠᱚ, ᱟᱨ ᱠᱟᱹᱴᱤᱡ ᱠᱚᱦᱚᱸ ᱢᱮᱱᱟᱜ ᱠᱚᱣᱟ ᱟᱨᱠᱤ᱾ ᱛᱟᱦᱞᱮ ᱡᱷᱚᱛᱚ ᱩᱢᱮᱨ ᱨᱮᱱ ᱜᱮ ᱠᱚᱢ ᱵᱮᱥᱤ ᱢᱮᱱᱟᱜ ᱠᱚᱢ ᱵᱮᱥᱤ ᱢᱮᱱᱟᱜ ᱠᱚᱣᱟ, ᱟᱨ ᱟᱢ ᱡᱷᱚᱛᱚ ᱥᱟᱞᱟᱜ ᱜᱮᱢ ᱯᱷᱮᱥᱵᱩᱠ ᱛᱟᱞᱟᱛᱮᱢ ᱜᱟᱛᱮ ᱠᱟᱱᱟ᱾ ᱛᱚ ᱟᱢᱟᱜ ᱠᱤ ᱢᱚᱱᱮ ᱦᱩᱭᱩᱜᱼᱟ ᱱᱚᱣᱟ ᱥᱳᱥᱟᱞ ᱢᱤᱰᱤᱭᱟ ᱛᱟᱞᱟᱛᱮ ᱥᱚᱢᱟᱡᱽ ᱨᱮᱱᱟᱜ ᱩᱛᱱᱟᱹᱣ ᱠᱟᱹᱢᱤ ᱜᱟᱱᱚᱜᱼᱟ? ᱦᱮᱸ, ᱜᱟᱱᱚᱜᱼᱟ, ᱪᱮᱫᱟᱜ ᱵᱟᱝ ᱜᱟᱱᱚᱜᱼᱟ? ᱚᱠᱟ ᱠᱚ ᱯᱟᱦᱴᱟ ᱥᱟᱶᱛᱟ ᱨᱮᱱᱟᱜ ᱥᱮ ᱥᱚᱢᱟᱡᱽ ᱨᱮᱱᱟᱜ ᱩᱛᱱᱟᱹᱣ ᱜᱟᱱᱚᱜᱼᱟ? ᱥᱚᱢᱟᱡᱽ ᱨᱮᱱᱟᱜ ᱵᱚᱞᱛᱮ ᱡᱮᱢᱚᱱ ᱟᱵᱚᱣᱟᱜ ᱥᱟᱶᱦᱮᱫ, ᱱᱤᱭᱟᱹ ᱦᱚᱸ ᱢᱤᱫ ᱩᱛᱱᱟᱹᱣ ᱜᱟᱱᱚᱜᱼᱟ᱾ ᱛᱟᱨᱯᱚᱨ ᱟᱵᱚᱣᱟᱜ ᱠᱟᱞᱪᱟᱨᱟᱞ ᱯᱟᱨᱴ, ᱱᱤᱭᱟᱹ ᱦᱚᱸ ᱩᱛᱱᱟᱹᱣ ᱜᱟᱱᱚᱜᱼᱟ᱾ ᱛᱟᱨᱯᱚᱨ ᱚᱱᱟ ᱪᱷᱟᱲᱟ ᱟᱵᱚ ᱥᱟᱱᱛᱟᱲ ᱫᱚ ᱡᱮᱦᱮᱛᱩ ᱩᱱᱟᱹᱜ ᱵᱟᱵᱚᱱ ᱰᱮᱵᱷᱞᱚᱯᱟ, ᱛᱚ ᱟᱵᱚ ᱡᱩᱫᱤ ᱵᱚᱱ ᱢᱚᱱᱮᱭᱟ ᱡᱮ ᱟᱵᱚ ᱱᱤᱭᱟᱹ ᱥᱳᱥᱟᱞ ᱢᱤᱰᱤᱭᱟ ᱛᱟᱞᱟᱛᱮ ᱵᱚᱱ ᱠᱤᱪᱷᱩ ᱵᱚᱱ ᱪᱮᱜᱷᱟᱣᱱᱟ ᱠᱚᱣᱟ, ᱢᱟᱱᱮ ᱵᱚᱱ ᱩᱱᱠᱩ ᱠᱤᱪᱷᱩ ᱵᱚᱱ ᱵᱩᱡᱽ ᱦᱚᱪᱚ ᱠᱚᱣᱟ, ᱛᱟᱦᱚᱞᱮ ᱱᱚᱣᱟ ᱦᱚᱸᱵᱚᱱ ᱫᱟᱲᱮᱭᱟᱜᱼᱟ ᱟᱨᱠᱤ᱾ ᱛᱟᱦᱚᱞᱮ ᱱᱚᱣᱟ ᱥᱳᱥᱟᱞ ᱢᱤᱰᱤᱭᱟ ᱛᱟᱞᱟᱛᱮ ᱥᱟᱶᱛᱟ ᱨᱮᱱᱟᱜ ᱡᱟᱦᱟᱸ ᱞᱟᱠᱪᱟᱨ ᱦᱩᱭᱩᱜ, ᱥᱟᱶᱦᱮᱫ ᱦᱩᱭᱩᱜ, ᱥᱮ ᱡᱟᱦᱟᱱᱟᱜ ᱠᱟᱹᱢᱤ ᱜᱮ ᱡᱷᱚᱛᱚ ᱯᱟᱦᱴᱟ ᱜᱮ ᱩᱛᱱᱟᱹᱣ ᱜᱟᱱᱚᱜᱼᱟ᱾ ᱦᱮᱸ, ᱮᱠᱫᱚᱢ ᱜᱟᱱᱚᱜᱼᱟ᱾ ᱛᱚ ᱪᱮᱫ ᱞᱮᱠᱟ ᱠᱟᱛᱮ ᱱᱚᱣᱟ ᱩᱛᱱᱟᱹᱣ ᱠᱟᱹᱢᱤ ᱫᱚ ᱜᱟᱱᱚᱜᱼᱟ? ᱤᱧ ᱡᱩᱫᱤ ᱞᱟᱠᱪᱟᱨ ᱥᱮ ᱞᱟᱠᱪᱟᱨ ᱠᱟᱞᱪᱟᱨ ᱨᱮᱱᱟᱜ ᱯᱟᱨᱴ ᱤᱧ ᱞᱟᱹᱭᱟᱹᱧ, ᱡᱮᱢᱚᱱ ᱥᱟᱵ ᱠᱟᱜ ᱢᱮ ᱢᱤᱫᱴᱮᱡ ᱟᱹᱛᱩ ᱫᱤᱥᱚᱢ ᱨᱮ ᱡᱩᱫᱤ ᱡᱟᱦᱟᱱᱟᱜ ᱯᱨᱳᱜᱨᱟᱢ ᱦᱩᱭᱩᱜᱼᱟ, ᱟᱵᱚ ᱡᱩᱫᱤ ᱚᱱᱟ ᱵᱷᱤᱰᱤᱭᱳ ᱞᱮᱠᱷᱟᱱ, ᱵᱷᱤᱰᱤᱭᱳ ᱠᱟᱛᱮ ᱤᱭᱩᱴᱤᱭᱩᱵ ᱨᱮ ᱥᱮ ᱯᱷᱮᱥᱵᱩᱠ ᱨᱮᱵᱚᱱ ᱟᱲᱟᱜᱟ, ᱛᱟᱦᱚᱞᱮ ᱟᱵᱚ ᱥᱟᱱᱛᱟᱲ ᱵᱚᱭᱦᱟ ᱢᱤᱥᱤ ᱡᱟᱦᱟᱸᱭ ᱠᱚ ᱯᱷᱮᱥᱵᱩᱠ ᱮᱠᱟᱣᱩᱱᱴ ᱢᱮᱱᱟᱜ ᱛᱟᱠᱚᱣᱟ, ᱡᱚᱛᱚ ᱦᱚᱲ ᱠᱚ ᱧᱮᱞ ᱫᱟᱲᱮᱭᱟᱜᱼᱟ ᱠᱚ᱾ ᱤᱭᱩᱴᱤᱭᱩᱵ ᱨᱮᱦᱚᱸ ᱥᱟᱨᱪ ᱠᱟᱛᱮ ᱠᱚ ᱧᱮᱞ ᱫᱟᱲᱮᱭᱟᱜᱼᱟ ᱠᱚ᱾ ᱥᱟᱯᱳᱡ ᱤᱧ ᱫᱚ ᱡᱮᱢᱚᱱ ᱢᱟᱞᱫᱟ ᱨᱮᱱ, ᱢᱟᱞᱫᱟ ᱨᱮᱱᱟᱜ ᱡᱟᱦᱟᱸ ᱞᱮᱠᱟ ᱯᱨᱳᱜᱨᱟᱢ ᱦᱩᱭᱩᱜᱼᱟ, ᱥᱮ ᱟᱨᱦᱚᱸ ᱫᱤᱞᱞᱤ ᱥᱮ ᱡᱟᱦᱟᱸ ᱨᱮ ᱡᱩᱫᱤ ᱪᱮᱫ ᱞᱮᱠᱟ ᱯᱨᱳᱜᱨᱟᱢ ᱦᱩᱭᱩᱜᱼᱟ, ᱩᱱᱠᱩ ᱡᱩᱫᱤ ᱡᱚᱛᱚ ᱦᱚᱲ ᱵᱚᱱ ᱧᱮᱞᱟᱵᱚᱱ, ᱠᱤᱪᱷᱩ ᱢᱤᱫᱴᱮᱱ ᱰᱤᱯᱷᱟᱨᱮᱱᱥ, ᱥᱞᱟᱭᱤᱴ ᱢᱤᱫᱴᱮᱱ ᱰᱤᱯᱷᱟᱨᱮᱱᱥ ᱛᱟᱦᱮᱱᱟ, ᱚᱱᱟ ᱠᱚ ᱟᱵᱚ ᱵᱚᱱ ᱦᱚᱭᱛᱳ ᱵᱚᱱ ᱥᱩᱫᱷᱨᱟᱹᱣ ᱫᱟᱲᱮᱭᱟᱜᱼᱟ, ᱥᱮ ᱪᱮᱫᱟᱜ ᱰᱤᱯᱷᱟᱨᱮᱱᱥᱚᱜ ᱠᱟᱱ ᱛᱟᱵᱚᱱᱟ, ᱚᱱᱟ ᱠᱚ ᱟᱵᱚ ᱵᱚᱱ ᱢᱤᱫ ᱫᱟᱲᱮᱭᱟᱜᱼᱟ ᱵᱚᱱ᱾ ᱚᱱᱟ ᱪᱷᱟᱲᱟ ᱡᱩᱫᱤ ᱥᱟᱶᱦᱮᱫ ᱨᱮᱱᱟᱜ ᱠᱟᱛᱷᱟᱧ ᱞᱟᱹᱭᱟ, ᱟᱵᱚᱣᱟᱜ ᱥᱟᱶᱦᱮᱫ ᱫᱚ ᱡᱩᱫᱤ ᱩᱱᱟᱹᱜ ᱵᱟᱝ ᱤᱭᱟᱹᱣᱟ, ᱢᱟᱱᱮ ᱩᱱᱟᱹᱜ ᱵᱟᱝ ᱚᱞ ᱟᱠᱟᱱᱟ ᱱᱤᱛᱚᱜ ᱦᱚᱸ, ᱛᱚ ᱚᱱᱟ ᱦᱤᱥᱟᱹᱵ ᱛᱮ ᱡᱩᱫᱤ ᱡᱟᱦᱟᱸᱭ ᱵᱷᱟᱞᱤ ᱠᱚ ᱚᱞ ᱛᱟᱵᱚᱱᱟ, ᱠᱟᱛᱮ ᱚᱱᱟ ᱟᱵᱚᱣᱟᱜ ᱤᱭᱟᱹᱨᱮ, ᱤᱱᱴᱟᱨᱱᱮᱴ ᱨᱮᱠᱚ ᱟᱲᱟᱜᱟ, ᱡᱟᱦᱟᱸ ᱫᱚ ᱟᱵᱚ PDF ᱟᱠᱟᱨ ᱛᱮ ᱡᱩᱫᱤ ᱵᱳᱭ ᱵᱚᱱ ᱧᱟᱢᱟ, ᱛᱟᱦᱚᱞᱮ ᱚᱞᱚᱜ ᱯᱟᱲᱦᱟᱜ ᱜᱤᱫᱽᱨᱟᱹᱣᱟᱜ ᱟᱹᱰᱤ ᱟᱸᱴ ᱥᱩᱵᱤᱫᱷᱟ ᱦᱩᱭᱩᱜᱼᱟ᱾ ᱡᱟᱦᱟᱸᱭ ᱟᱵᱚᱣᱟᱜ ᱥᱟᱱᱛᱟᱲ ᱤᱭᱟᱹ ᱱᱤᱭᱮ, ᱥᱚᱢᱟᱡᱽ ᱱᱤᱭᱮ ᱪᱤᱱᱛᱟᱹᱭᱟ ᱥᱮ ᱚᱱᱟ ᱱᱤᱭᱮ ᱚᱞᱚᱜ ᱥᱟᱱᱟᱭᱮᱭᱟ, ᱛᱟᱦᱚᱞᱮ ᱩᱱᱤ ᱢᱤᱫ ᱫᱤᱱ ᱦᱤᱞᱳᱜ ᱚᱱᱟ ᱠᱷᱚᱱ ᱟᱹᱰᱤ ᱩᱯᱚᱠᱟᱨᱚᱜᱼᱟᱭ ᱟᱨᱠᱤ, ᱚᱱᱟ ᱟᱭᱢᱟ ᱠᱤᱪᱷᱩ ᱛᱚᱛᱛᱷᱚᱭ ᱧᱟᱢ ᱫᱟᱲᱮᱭᱟᱜᱼᱟ ᱟᱨᱠᱤ, ᱡᱚᱠᱷᱚᱱ ᱦᱟᱭᱟᱨ ᱮᱰᱩᱠᱮᱥᱚᱱ ᱠᱷᱮᱛᱨᱮ ᱨᱮ᱾ ᱚᱱᱮ ᱚᱱᱠᱟ ᱜᱮ ᱟᱭᱢᱟ ᱠᱤᱪᱷᱩ ᱫᱤᱠ ᱢᱮᱱᱟᱜᱼᱟ ᱡᱟᱦᱟᱸ ᱫᱚ ᱟᱵᱚ ᱟᱹᱰᱤ ᱟᱸᱴ ᱢᱟᱱᱮ ᱥᱟᱦᱟᱡᱽᱡᱚ ᱚᱱᱟ ᱥᱟᱶᱛᱮ ᱞᱟᱹᱭ ᱜᱟᱱᱚᱜᱼᱟ, ᱥᱟᱶᱛᱟ ᱨᱮᱱᱟᱜ ᱡᱟᱦᱟᱸ ᱵᱟᱹᱲᱤᱡᱟᱜ ᱚᱨᱥᱚᱝ ᱠᱚ ᱵᱟᱹᱭ ᱵᱟᱹᱭᱛᱮ ᱵᱚᱞᱚᱱ ᱠᱟᱱᱟ, ᱰᱟᱹᱱ ᱨᱮᱱᱟᱜ, ᱦᱟᱺᱰᱤ ᱯᱟᱹᱣᱨᱟᱹ, ᱚᱱᱟ ᱦᱚᱸ ᱚᱱᱟ ᱯᱷᱮᱥᱵᱩᱠ ᱟᱵᱚ ᱚᱱᱟ ᱵᱚᱱ ᱯᱨᱚᱥᱟᱨ ᱫᱟᱲᱮᱭᱟᱜᱼᱟ ᱵᱚᱱ ᱡᱮ ᱱᱤᱭᱟᱹ ᱰᱟᱹᱱ ᱰᱟᱹᱯᱟᱹᱱ ᱵᱟᱹᱱᱩᱜ ᱠᱚᱣᱟ ᱥᱮ ᱢᱮᱱᱟᱜ ᱠᱚᱣᱟ, ᱱᱤᱭᱟᱹ ᱡᱟᱦᱟᱸᱴᱟᱜ ᱠᱟᱱᱟ ᱟᱨᱠᱤ, ᱚᱱᱟ ᱟᱵᱚ ᱵᱚᱱ ᱞᱟᱹᱭ ᱥᱚᱫᱚᱨ ᱫᱟᱲᱮᱭᱟᱠᱚᱣᱟ ᱦᱚᱲ ᱥᱟᱢᱟᱝ ᱨᱮ, ᱡᱟᱦᱟᱸ ᱟᱵᱚ ᱢᱟᱱᱮ ᱦᱚᱲ ᱵᱩᱡᱷᱟᱹᱣ ᱟᱠᱚ ᱡᱮ ᱥᱟᱹᱨᱤ ᱱᱤᱭᱟᱹ ᱫᱚ ᱵᱟᱹᱱᱩᱜᱼᱟ ᱟᱨᱠᱤ, ᱱᱤᱭᱟᱹ ᱠᱚ ᱤᱭᱟᱹ ᱫᱚ, ᱜᱷᱚᱴᱚᱱᱟ ᱫᱚ᱾ ᱱᱚᱣᱟᱛᱮ ᱥᱟᱱᱛᱟᱲ ᱦᱚᱲ ᱦᱚᱯᱚᱱ ᱦᱚᱸᱠᱚ ᱪᱮᱸᱜᱷᱟᱣ ᱫᱟᱲᱮᱭᱟᱜᱼᱟ ᱠᱚ᱾ ᱜᱚᱢᱠᱮ, ᱱᱚᱰᱮ ᱵᱷᱟᱜᱮ ᱠᱟᱛᱷᱟᱢ ᱞᱟᱹᱭ ᱠᱮᱫᱟ ᱡᱮ ᱟᱵᱚ ᱛᱚ ᱵᱷᱤᱱᱟᱹ ᱵᱷᱤᱱᱟᱹ ᱴᱚᱴᱷᱟ ᱨᱮ ᱵᱷᱤᱱᱟᱹ ᱵᱷᱤᱱᱟᱹ ᱞᱮᱠᱟᱛᱮ ᱟᱵᱚ ᱥᱟᱶᱛᱟ ᱨᱮᱱᱟᱜ ᱜᱮ ᱞᱟᱭᱼᱞᱟᱠᱪᱟᱨ ᱠᱚ ᱢᱮᱱᱟᱜᱼᱟ᱾ ᱚᱱᱟ ᱯᱷᱮᱥᱵᱩᱠ ᱛᱟᱞᱟᱛᱮ ᱮᱴᱟᱜ ᱯᱟᱦᱴᱟ ᱨᱮᱱ ᱥᱟᱱᱛᱟᱲ ᱠᱚ ᱵᱩᱡᱷᱟᱹᱣ ᱫᱟᱲᱮᱭᱟᱜᱼᱟ ᱠᱚ ᱡᱮ ᱱᱚᱣᱟ ᱯᱟᱦᱴᱟ ᱫᱚ ᱱᱚᱰᱮᱱᱟᱜ ᱱᱚᱝᱠᱟ ᱦᱩᱭᱩᱜ ᱠᱟᱱᱟ, ᱦᱟᱸᱰᱮᱱᱟᱜ ᱫᱚ ᱵᱟ, ᱚᱱᱚᱞᱤᱭᱟᱹ ᱠᱚᱣᱟᱜ ᱦᱚᱸ ᱚᱞ ᱵᱮᱞ ᱛᱟᱞᱟᱛᱮ ᱚᱱᱟ ᱵᱩᱡᱷᱟᱹᱣ ᱫᱟᱲᱮᱭᱟᱜᱼᱟ ᱠᱚ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱦᱚᱲ ᱦᱚᱯᱚᱱ ᱛᱟᱞᱟᱨᱮ ᱪᱮᱸᱜᱷᱟᱣᱱᱟ ᱟᱹᱜᱩᱭ ᱨᱮ ᱥᱳᱥᱟᱞ ᱢᱤᱰᱤᱭᱟ ᱪᱮᱫ ᱞᱮᱠᱟᱭ ᱠᱟᱹᱢᱤ ᱫᱟᱲᱮᱭᱟᱜᱼᱟ? ᱪᱮᱸᱜᱷᱟᱣᱱᱟ ᱠᱟᱹᱢᱤ ᱨᱮ ᱥᱳᱥᱟᱞ ᱢᱤᱰᱤᱭᱟ ᱠᱟᱹᱢᱤ ᱫᱚ ᱟᱵᱚ ᱯᱨᱚᱛᱷᱚᱢᱚᱛᱚ ᱡᱚᱛᱚ ᱦᱚᱲ ᱜᱮ ᱯᱷᱮᱥᱵᱩᱠ ᱠᱷᱩᱞᱟᱹᱣ ᱦᱩᱭᱩᱜ ᱛᱟᱵᱚᱱᱟ, ᱥᱮ ᱱᱤᱭᱟᱹ ᱠᱚ ᱢᱤᱰᱤᱭᱟ ᱟᱵᱚ ᱤᱭᱩᱡᱽ ᱦᱩᱭᱩᱜ ᱛᱟᱵᱚᱱᱟ᱾ ᱡᱮᱢᱚᱱ ᱦᱳᱣᱟᱴᱥᱮᱯ ᱦᱳᱠ, ᱴᱩᱭᱴᱟᱨ ᱦᱳᱠ, ᱥᱮ ᱯᱷᱮᱥᱵᱩᱠ ᱦᱳᱠ, ᱱᱚᱝᱠᱟᱱᱟᱜ ᱱᱤᱭᱟᱹ ᱠᱚ ᱤᱭᱩᱡᱽ ᱦᱩᱭᱩᱜ ᱛᱟᱵᱚᱱᱟ᱾ ᱵᱟᱝᱠᱷᱟᱱ ᱫᱚ ᱟᱵᱚ ᱵᱟᱵᱚᱱ ᱵᱩᱡᱽ ᱫᱟᱲᱮᱭᱟᱜᱼᱟ ᱡᱤᱱᱤᱥᱴᱟ ᱪᱮᱫ ᱠᱟᱱᱟ ᱮᱠᱪᱩᱭᱟᱞᱤ᱾ ᱛᱚ ᱚᱱᱟ ᱞᱟᱹᱜᱤᱫ ᱛᱮ ᱯᱨᱚᱛᱷᱚᱢᱚᱛᱚ ᱟᱵᱚ ᱫᱚ ᱢᱚᱴᱟᱢᱩᱴᱤ ᱦᱚᱞᱮᱣ ᱚᱞᱚᱜ ᱯᱟᱲᱦᱟᱜ ᱫᱚ ᱥᱮᱬᱟᱭ ᱦᱩᱭᱩᱜ ᱛᱟᱵᱚᱱ ᱜᱮᱭᱟ᱾ ᱵᱟᱝᱠᱷᱟᱱ ᱚᱞᱚᱜ ᱯᱟᱲᱦᱟᱜ ᱵᱟᱵᱚᱱ ᱥᱮᱬᱟ ᱞᱮᱠᱷᱟᱡ ᱫᱚ ᱟᱵᱚ ᱱᱤᱭᱟᱹ ᱥᱳᱥᱟᱞ ᱢᱤᱰᱤᱭᱟ ᱥᱚᱢᱯᱚᱨᱠᱮ ᱠᱳᱱᱳ ᱫᱷᱟᱨᱚᱱᱟ ᱜᱮ ᱵᱟᱝ ᱦᱩᱭᱩᱜ ᱛᱟᱵᱚᱱᱟ᱾ ᱪᱮᱫᱟᱜ ᱥᱮ ᱟᱵᱚᱨᱮᱱ ᱟᱹᱰᱤ ᱜᱮ, ᱟᱹᱰᱤ ᱟᱢᱫᱟ ᱜᱮ ᱢᱮᱱᱟᱜ ᱠᱚᱣᱟ ᱟᱛᱳ ᱠᱚᱨᱮᱱ ᱡᱟᱦᱟᱸᱭ ᱫᱚ ᱵᱟᱠᱚ ᱵᱩᱡᱷᱟᱹᱣ ᱠᱟᱜᱼᱟ ᱮᱠᱪᱩᱭᱮᱞᱤ ᱯᱷᱮᱥᱵᱩᱠ ᱪᱮᱫ ᱠᱟᱱᱟ, ᱦᱳᱣᱟᱴᱥᱮᱯ ᱪᱮᱫ ᱠᱟᱱᱟ, ᱮᱠᱪᱩᱭᱮᱞᱤ ᱱᱤᱭᱟᱹ ᱨᱮᱱᱟᱜ ᱤᱭᱩᱡᱽ ᱢᱟᱱᱮ ᱵᱮᱵᱚᱦᱟᱨ ᱪᱮᱫ ᱠᱟᱱᱟ, ᱱᱤᱭᱟᱹ ᱵᱟᱠᱚ ᱵᱟᱲᱟᱭ ᱜᱮᱭᱟ ᱠᱚ᱾ ᱠᱟᱨᱚᱱ ᱩᱱᱠᱩ ᱚᱞᱚᱜ ᱯᱟᱲᱦᱟᱜ ᱫᱤᱠ ᱫᱤᱭᱮ ᱟᱹᱰᱤ ᱠᱚ ᱞᱟᱛᱟᱨ ᱜᱮᱭᱟ ᱠᱚ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱚᱞᱚᱜ ᱯᱟᱲᱦᱟᱜ ᱚᱵᱚᱥᱥᱳᱭ ᱥᱮᱬᱟ ᱫᱚᱨᱠᱟᱨ, ᱟᱨ ᱚᱱᱟ ᱵᱚᱱ ᱥᱮᱬᱟ ᱞᱮᱠᱷᱟᱱ ᱚᱴᱳᱢᱮᱴᱤᱠᱞᱤ ᱟᱵᱚ ᱱᱤᱭᱟᱹ ᱠᱚᱵᱚᱱ ᱵᱩᱡᱷᱟᱹᱣ ᱧᱟᱢᱟ ᱤᱱᱴᱟᱨᱱᱮᱴ ᱫᱚ ᱮᱠᱪᱩᱭᱮᱞᱤ ᱪᱮᱫ ᱠᱟᱱᱟ ᱟᱨ ᱪᱮᱫ ᱠᱚ ᱠᱟᱹᱢᱤ ᱨᱮ᱾ ᱡᱚᱠᱷᱚᱱ ᱦᱟᱭᱟᱨ ᱮᱰᱩᱠᱮᱥᱚᱱ ᱵᱚᱱ ᱪᱟᱞᱟᱜᱼᱟ ᱛᱚᱠᱷᱚᱱ ᱜᱮ ᱤᱱᱴᱟᱨᱱᱮᱴ ᱚᱵᱚᱥᱥᱳᱭ ᱫᱚᱨᱠᱟᱨᱚᱜᱼᱟ᱾ ᱡᱮᱢᱚᱱ ᱥᱟᱵ ᱠᱟᱜ ᱤᱧ ᱞᱟᱹᱭᱟ, ᱤᱧ ᱚᱱᱞᱟᱭᱤᱱ ᱮᱯᱞᱤᱠᱮᱥᱚᱱ, ᱚᱱᱞᱟᱭᱤᱱ ᱡᱟᱦᱟᱱᱟᱜ ᱤᱧ ᱯᱷᱤᱞᱟᱯᱟ, ᱯᱷᱚᱨᱢ ᱤᱧ ᱯᱷᱤᱞᱟᱯᱟ, ᱛᱚᱠᱷᱚᱱ ᱫᱚ ᱤᱧ ᱚᱵᱚᱥᱥᱳᱭ ᱤᱱᱴᱟᱨᱱᱮᱴ ᱴᱷᱮᱱ ᱫᱟᱹᱲ ᱤᱫᱤ ᱦᱩᱭᱩᱜ ᱛᱤᱧᱟᱹ᱾ ᱛᱚᱠᱷᱚᱱ ᱚᱸᱰᱮ ᱠᱷᱚᱡ ᱤᱧ ᱡᱟᱦᱟᱱᱟᱜ ᱢᱟᱱᱮ ᱤᱡᱤᱞᱤ ᱡᱟᱦᱟᱱᱟᱜ ᱤᱧ ᱯᱷᱤᱞᱟᱯ ᱫᱟᱲᱮᱭᱟᱜ ᱟᱹᱧ᱾ ᱛᱚ ᱡᱚᱠᱷᱚᱱ ᱜᱮ ᱟᱵᱚ ᱱᱤᱡᱮᱨᱟᱜ ᱵᱚᱱ ᱠᱟᱹᱢᱤ ᱤᱫᱤᱭᱟ ᱛᱚᱠᱷᱚᱱ ᱜᱮ ᱚᱴᱳᱢᱮᱴᱤᱠᱞᱤ ᱟᱵᱚ ᱱᱤᱭᱟᱹ ᱠᱟᱹᱢᱤ ᱨᱮ ᱞᱟᱜᱟᱣ ᱵᱚᱱᱟ᱾ ᱱᱤᱭᱟᱹ ᱫᱚ ᱟᱨ ᱵᱟᱝ ᱞᱟᱹᱭ ᱦᱩᱭᱩᱜᱼᱟ ᱡᱮ ᱪᱤᱠᱟᱛᱤᱧ ᱠᱟᱹᱢᱤᱭᱟᱹᱧ, ᱢᱟᱱᱮ ᱩᱱᱤ ᱜᱮ ᱤᱧᱮ ᱞᱟᱹᱭᱟᱹᱧᱟ ᱡᱮ ᱟᱢ ᱢᱟᱱᱮ ᱪᱮᱫ ᱠᱟᱹᱢᱤ ᱦᱩᱭᱩᱜ ᱛᱤᱧᱟ ᱟᱨᱠᱤ᱾ ᱤᱧ ᱡᱚᱠᱷᱚᱱᱤᱧ, ᱥᱩᱛᱚᱨᱟᱝ ᱚᱱᱟᱛᱮ ᱢᱤᱫᱴᱮᱡ ᱜᱮ ᱞᱟᱹᱭ ᱜᱟᱱᱚᱜᱼᱟ ᱡᱮ ᱤᱧ ᱯᱟᱲᱦᱟᱜ ᱦᱩᱭᱩᱜ ᱛᱤᱧᱟ, ᱵᱟᱹᱧ ᱯᱟᱲᱦᱟᱣ ᱞᱮᱱᱠᱷᱟᱱ ᱠᱤᱱᱛᱩ ᱱᱤᱭᱟᱹ ᱠᱚᱨᱮᱱᱟᱜ ᱤᱭᱩᱡᱽ ᱜᱮ ᱵᱟᱹᱧ ᱧᱟᱢᱟᱹᱧ᱾ ᱡᱮᱢᱚᱱ ᱢᱤᱫᱴᱮᱡ ᱪᱟᱥᱵᱟᱥ ᱜᱤᱫᱽᱨᱟᱹ ᱫᱚ ᱥᱮ ᱚᱲᱟᱜ ᱨᱮᱱ ᱦᱚᱲ ᱫᱚ ᱩᱱᱤ ᱫᱚ ᱵᱟᱝ ᱫᱚᱨᱠᱟᱨᱮᱭᱟ ᱱᱤᱭᱟᱹ ᱠᱚᱫᱚ᱾ ᱱᱤᱭᱟᱹ ᱫᱚ ᱢᱮᱱᱞᱤ ᱚᱞᱚᱜ ᱯᱟᱲᱦᱟᱜ ᱦᱚᱲ ᱞᱟᱹᱜᱤᱫ ᱠᱟᱱᱟ ᱮᱠᱪᱩᱭᱮᱞᱤ᱾ ᱠᱟᱨᱚᱱ ᱩᱱᱤ ᱫᱚ ᱱᱤᱭᱟᱹ ᱨᱮᱱᱟᱜ ᱫᱚᱨᱠᱟᱨ ᱜᱮ ᱵᱟᱝ ᱫᱚᱨᱠᱟᱨᱮᱭᱟ ᱩᱱᱤ ᱪᱟᱥᱵᱟᱥ ᱦᱚᱲ ᱫᱚ᱾ ᱟᱨ ᱱᱮᱛᱟᱨ ᱛᱚ ᱧᱮᱞᱚᱜᱚᱜ ᱠᱟᱱᱟ ᱟᱵᱚ ᱱᱚᱣᱟ ᱥᱳᱥᱟᱞ ᱢᱤᱰᱤᱭᱟ ᱛᱟᱞᱟ ᱛᱮᱦᱚᱸ ᱪᱟᱥᱵᱟᱥ ᱨᱮᱱᱟᱜ ᱵᱷᱤᱱᱟᱹ ᱵᱷᱤᱱᱟᱹ ᱱᱟᱣᱟ ᱯᱟᱱᱛᱷᱟ ᱛᱮ ᱚᱠᱟ ᱞᱮᱠᱟᱛᱮ ᱪᱟᱥᱵᱟᱥ ᱦᱩᱭᱩᱜᱼᱟ ᱚᱱᱟ ᱨᱮᱱᱟᱜ ᱦᱚᱸ ᱰᱚᱠᱩᱢᱮᱱᱴᱥ ᱠᱚᱠᱚ ᱮᱢ ᱜᱮᱭᱟ᱾ ᱚᱸᱰᱮ ᱠᱷᱚᱱ ᱦᱚᱸ ᱪᱟᱥᱵᱟᱥ ᱨᱮᱱᱟᱜ ᱚᱱᱟᱢ ᱞᱟᱹᱭ ᱠᱮᱫ ᱫᱚ ᱯᱟᱲᱦᱟᱣ ᱦᱩᱭᱩᱜᱼᱟ, ᱯᱟᱲᱦᱟᱣ ᱠᱟᱛᱮᱫ ᱟᱢ ᱵᱩᱡᱷᱟᱹᱣ ᱦᱩᱭᱩᱜᱼᱟ, ᱵᱟᱝᱠᱷᱟᱱ ᱫᱚ ᱟᱢ ᱱᱚᱣᱟ ᱚᱠᱟ ᱞᱮᱠᱟᱛᱮ ᱵᱮᱵᱚᱦᱟᱨ ᱦᱩᱭᱩᱜᱼᱟ ᱚᱱᱟ ᱵᱟᱢ ᱫᱟᱲᱮᱭᱟᱜᱼᱟ᱾ ᱦᱮᱸ, ᱦᱮᱸ, ᱦᱮᱸ᱾ ᱱᱚᱣᱟ ᱯᱟᱲᱦᱟᱣ ᱞᱮᱠᱷᱟᱱ ᱜᱮᱛᱚ ᱚᱸᱰᱮ ᱠᱷᱚᱱ ᱡᱟᱦᱟᱸ ᱵᱷᱟᱜᱮᱭᱟᱜ ᱤᱱᱴᱟᱨᱱᱮᱴ ᱨᱮ ᱵᱟ ᱥᱳᱥᱟᱞ ᱢᱤᱰᱤᱭᱟ ᱨᱮ ᱛᱚ ᱵᱷᱟᱜᱮ ᱵᱟᱹᱲᱤᱡ ᱵᱟᱱᱟᱨ ᱡᱤᱱᱤᱥ ᱜᱮ ᱦᱤᱡᱩᱜ ᱠᱟᱱᱟ᱾ ᱟᱢ ᱚᱠᱟᱴᱟᱜ ᱮᱢ ᱦᱟᱛᱟᱣᱟ ᱚᱱᱟ ᱫᱚ ᱟᱢ ᱜᱮ ᱵᱟᱪᱷᱟᱣ ᱦᱩᱭᱩᱜ ᱛᱟᱢᱟ᱾ ᱦᱮᱸ, ᱦᱮᱸ᱾ ᱚᱱᱟ ᱫᱚ ᱮᱠᱫᱚᱢ ᱟᱢ ᱜᱮ ᱠᱚᱱᱠᱞᱩᱰ ᱦᱩᱭᱩᱜ ᱛᱟᱢᱟ, ᱠᱟᱨᱚᱱ ᱥᱚᱵ ᱥᱚᱢᱚᱭ ᱜᱮ ᱵᱩᱜᱤ ᱵᱟᱹᱲᱤᱡ ᱫᱚ ᱛᱟᱦᱮᱱ ᱜᱮᱭᱟ᱾ ᱮᱵᱟᱨ ᱥᱚᱵ ᱥᱚᱢᱚᱭ ᱟᱵᱚ ᱵᱚᱱ ᱪᱮᱥᱴᱟᱭᱟᱵᱚᱱ ᱡᱟᱛᱮ ᱢᱚᱡᱟᱜ ᱜᱮᱵᱚᱱ ᱮᱠᱥᱮᱯᱴ ᱟᱨᱠᱤ, ᱚᱱᱟ ᱡᱟᱛᱮ ᱵᱚᱱ ᱦᱟᱢᱮᱴ ᱡᱚᱝᱟᱱ ᱟᱨᱠᱤ᱾ ᱡᱟᱦᱟᱸᱭ ᱦᱟᱛᱟᱣ ᱫᱟ ᱩᱱᱤᱭᱟᱜ ᱠᱟᱹᱢᱤ ᱨᱮᱦᱚᱸ ᱞᱟᱜᱟᱜᱼᱟ ᱟᱨ ᱥᱟᱶᱛᱟ ᱨᱮᱱᱟᱜ ᱠᱟᱹᱢᱤ ᱨᱮᱦᱚᱸ ᱞᱟᱜᱟᱜᱼᱟ᱾ ᱛᱚ ᱱᱟᱦᱟᱜ ᱫᱚ ᱦᱚᱲ ᱡᱩᱣᱟᱹᱱ ᱠᱚᱴᱷᱮᱱ ᱢᱳᱵᱟᱭᱤᱞ ᱛᱟᱦᱮᱱ ᱠᱟᱱᱟ, ᱟᱢᱟᱜ ᱠᱤ ᱢᱚᱱᱮ ᱦᱩᱭᱩᱜᱼᱟ ᱡᱷᱚᱛᱚ ᱡᱩᱣᱟᱹᱱ ᱠᱚᱜᱮ ᱯᱷᱮᱥᱵᱩᱠ ᱮᱠᱟᱣᱩᱱᱴ ᱞᱟᱹᱠᱛᱤᱜ ᱠᱟᱱᱟ? ᱦᱮᱸ, ᱤᱧᱟᱹᱜ ᱫᱚ ᱢᱚᱱᱮ ᱦᱩᱭᱩᱜ ᱠᱟᱱᱟ ᱡᱚᱛᱚ ᱦᱚᱲᱟᱜ ᱜᱮ ᱞᱟᱹᱠᱛᱤᱜ ᱠᱟᱱᱟ᱾ ᱪᱮᱫᱟᱜ ᱥᱮ ᱤᱧ ᱨᱮᱱ ᱜᱮ ᱜᱟᱛᱮ ᱡᱩᱫᱤ ᱥᱟᱵ ᱠᱟᱜ ᱢᱮ ᱡᱟᱦᱟᱸ ᱨᱮ ᱵᱟᱦᱨᱮ ᱫᱤᱥᱚᱢ ᱨᱮ ᱛᱟᱦᱮᱱᱟ, ᱛᱟᱦᱚᱞᱮ ᱩᱱᱤ ᱴᱷᱮᱡ ᱡᱩᱫᱤ ᱤᱧ ᱪᱤᱴᱷᱤ ᱥᱮ ᱢᱟᱨᱯᱷᱚᱛ ᱡᱟᱦᱟᱱᱟᱜ ᱛᱤᱧ ᱠᱩᱞᱟᱹᱧ, ᱡᱟᱦᱟᱱᱟᱜ ᱠᱷᱚᱵᱚᱨ ᱡᱩᱫᱤᱧ ᱠᱩᱞᱟᱹᱧ, ᱛᱟᱦᱚᱞᱮ ᱫᱚ ᱤᱧ ᱢᱚᱴᱟᱢᱩᱴᱤ 10-15 ᱫᱤᱱ ᱞᱟᱜᱟᱣ ᱦᱚᱸ ᱫᱟᱲᱮᱭᱟᱹᱧᱟ᱾ ᱡᱩᱫᱤ ᱩᱱᱤᱭᱟᱜ ᱮᱠᱟᱣᱩᱱᱴ ᱛᱟᱦᱮᱱ ᱛᱟᱭᱟ, ᱛᱟᱦᱚᱞᱮ ᱩᱱᱤ ᱤᱧ ᱦᱚᱭᱛᱳ ᱥᱮᱛᱟᱜ ᱨᱤᱧ ᱠᱩᱞᱟᱭ ᱠᱷᱟᱡ ᱧᱤᱫᱟᱹ ᱨᱮᱦᱚᱸ ᱢᱤᱫ ᱫᱷᱟᱣ ᱫᱚᱭ ᱠᱷᱩᱞᱟᱹᱭ ᱜᱮᱭᱟ, ᱮᱠᱟᱣᱩᱱᱴ ᱛᱟᱭ ᱠᱷᱩᱞᱟᱹᱭᱟᱭ᱾ ᱛᱚᱠᱷᱚᱱ ᱩᱱᱤ ᱢᱤᱫ ᱫᱤᱱ ᱵᱷᱤᱛᱤᱨ ᱨᱮᱜᱮ ᱩᱱᱤ ᱠᱷᱚᱵᱚᱨᱮ ᱧᱟᱢᱟᱭ᱾ ᱥᱮ ᱟᱭᱟᱜ ᱫᱚᱨᱠᱟᱨᱤ ᱡᱟᱦᱟᱱᱟᱜ ᱰᱚᱠᱩᱢᱮᱱᱴᱥ ᱡᱩᱫᱤᱧ ᱠᱩᱞᱟᱭᱟᱹᱧ, ᱛᱟᱦᱚᱞᱮ ᱤᱧ PDF ᱟᱠᱟᱨ ᱛᱮ ᱩᱱᱤᱧ ᱠᱩᱞ ᱫᱟᱲᱮᱣᱟᱭᱟᱹᱧ᱾ ᱥᱮ ᱟᱡ ᱦᱚᱸ ᱡᱟᱦᱟᱱᱟᱜ ᱡᱩᱫᱤ ᱠᱩᱞ ᱤᱧᱟᱹ, ᱤᱧ ᱦᱚᱸ ᱠᱩᱞ ᱫᱟᱲᱮᱣᱟᱹᱧᱟᱹ, ᱤᱢᱮᱡᱽ ᱟᱠᱟᱨ ᱛᱮ ᱡᱟᱦᱟᱱᱟᱜ ᱯᱷᱳᱴᱳ ᱠᱚ ᱪᱮᱫ ᱠᱚ, ᱟᱭᱢᱟ ᱠᱤᱪᱷᱩ ᱫᱚᱨᱠᱟᱨᱤ ᱡᱤᱱᱤᱥ ᱛᱟᱦᱮᱱ ᱜᱮᱭᱟ᱾ ᱛᱚ ᱚᱱᱟ ᱞᱮᱠᱟᱛᱤᱧ ᱢᱮᱱᱟ, ᱤᱧ ᱫᱚ ᱱᱤᱭᱟᱹ ᱠᱚ ᱮᱠᱟᱣᱩᱱᱴ ᱫᱚ ᱮᱠᱟᱞ ᱫᱚᱨᱠᱟᱨ ᱠᱟᱱᱟ ᱱᱤᱛᱚᱜ ᱫᱚ᱾ ᱡᱷᱚᱛᱚ ᱦᱚᱲᱟᱜ ᱜᱮ ᱡᱷᱚᱛᱚ ᱦᱚᱲᱟᱜ ᱜᱮ ᱫᱚᱨᱠᱟᱨ ᱠᱟᱱᱟ᱾ ᱡᱷᱚᱛᱚ ᱦᱚᱲ ᱜᱮ, ᱠᱟᱨᱚᱱ ᱡᱷᱚᱛᱚ ᱦᱚᱲ ᱜᱮᱛᱚ ᱟᱵᱚ ᱠᱤᱪᱷᱩ ᱠᱟᱹᱢᱤ ᱦᱩᱭᱩᱜ ᱛᱟᱵᱚᱱᱟ, ᱢᱟᱱᱮ ᱠᱟᱹᱢᱤ ᱵᱚᱞᱛᱮ ᱡᱮᱢᱚᱱ ᱠᱟᱧ ᱞᱟᱹᱭᱟ, ᱡᱟᱦᱟᱱᱟᱜ ᱦᱚᱭᱛᱳ ᱥᱚᱢᱟᱡᱽ ᱨᱮᱱᱟᱜ ᱦᱚᱭᱛᱳ ᱡᱟᱦᱟᱱᱟᱜ ᱯᱷᱨᱚᱢ ᱯᱷᱤᱞᱟᱯ, ᱥᱟᱯᱳᱡ ᱡᱟᱦᱟᱸᱭᱟᱜ ᱯᱟᱲᱟᱣ ᱠᱟᱱᱟ, ᱛᱚ ᱩᱱᱤ ᱠᱤᱪᱷᱩ ᱰᱚᱠᱩᱢᱮᱱᱴᱥ ᱫᱚᱨᱠᱟᱨᱟᱭ ᱠᱟᱱᱟ, ᱥᱟᱺᱜᱤᱧ ᱨᱮ ᱢᱮᱱᱟᱭ ᱠᱟᱫᱮ ᱛᱟᱭᱟ ᱜᱟᱛᱮ, ᱛᱚ ᱩᱱᱤ ᱤᱡᱤᱞᱤ ᱚᱲᱟᱜ ᱠᱷᱚᱱ ᱠᱩᱞ ᱫᱟᱲᱮᱣᱟᱭᱟᱭ, ᱛᱟᱦᱚᱞᱮ ᱵᱟᱝ ᱪᱟᱞᱟᱜ ᱦᱩᱭᱩᱜ ᱛᱟᱭᱟ ᱩᱱᱤ ᱴᱷᱮᱱ ᱦᱚᱸ᱾ ᱚᱱᱟ ᱦᱤᱥᱟᱹᱵ ᱛᱮ ᱞᱟᱹᱭ ᱜᱟᱱᱚᱜᱼᱟ ᱡᱮ ᱡᱚᱛᱚ ᱦᱚᱲ ᱜᱮ ᱢᱚᱴᱟᱢᱩᱴᱤ ᱫᱚᱨᱠᱟᱨ ᱠᱟᱱᱟ ᱱᱤᱭᱟᱹ ᱫᱚ᱾ ᱯᱷᱮᱥᱵᱩᱠ ᱮᱠᱟᱣᱩᱱᱴ ᱫᱚ ᱡᱚᱛᱚ, ᱦᱮᱸ, ᱯᱷᱮᱥᱵᱩᱠ ᱮᱠᱟᱣᱩᱱᱴ ᱥᱮ ᱱᱚᱜᱼᱚ ᱱᱤᱭᱟᱹ ᱠᱚ ᱤᱱᱴᱟᱨᱱᱮᱴ ᱥᱚᱢᱯᱚᱨᱠᱤᱛᱚ ᱡᱟᱦᱟᱸ ᱥᱳᱥᱟᱞ ᱢᱤᱰᱤᱭᱟ ᱡᱟᱦᱟᱸ, ᱱᱤᱭᱟᱹ ᱠᱚᱫᱚ ᱮᱠᱟᱞ ᱫᱚᱨᱠᱟᱨ ᱠᱟᱱᱟ᱾ ᱛᱚ ᱱᱟᱦᱟᱜ ᱵᱤᱥᱥᱟᱭᱚᱱ ᱡᱩᱜᱽ ᱨᱮ ᱥᱳᱥᱟᱞ ᱢᱤᱰᱤᱭᱟ ᱨᱮᱱᱟᱜ ᱞᱟᱹᱠᱛᱤ ᱛᱤᱱᱟᱹᱜ? ᱞᱟᱹᱠᱛᱤ ᱛᱚ ᱟᱹᱰᱤ ᱟᱢᱫᱟ ᱜᱮᱧ ᱧᱮᱞ ᱧᱟᱢ ᱮᱫᱟ᱾ ᱠᱟᱨᱚᱱ ᱱᱤᱭᱟᱹ ᱱᱤᱛᱚᱜ ᱡᱮᱢᱚᱱ ᱞᱟᱦᱟ ᱛᱮᱫᱚ, ᱪᱮᱫ ᱞᱮᱠᱟᱧ ᱞᱟᱹᱭᱟ, ᱞᱟᱦᱟ ᱛᱮᱫᱚ ᱩᱱᱟᱹᱜ ᱮᱰᱵᱷᱟᱱᱥ ᱵᱟᱝ ᱛᱟᱦᱮᱸ ᱠᱟᱱᱟ᱾ ᱱᱤᱭᱟᱹ ᱥᱳᱥᱟᱞ ᱢᱤᱰᱤᱭᱟ, ᱱᱚᱜᱼᱚᱭ ᱱᱤᱭᱟᱹ ᱠᱚ ᱤᱱᱴᱟᱨᱱᱮᱴ ᱦᱮᱡ ᱛᱟᱭᱚᱢ, ᱢᱟᱱᱮ ᱟᱵᱚᱣᱟᱜ ᱥᱚᱢᱟᱡᱽ, ᱢᱟᱱᱮ ᱥᱚᱢᱟᱡᱽ ᱵᱚᱞᱛᱮ ᱱᱤᱭᱟᱹ ᱫᱤᱥᱚᱢ ᱩᱱᱟᱹᱜ ᱩᱱᱱᱚᱛᱚ ᱠᱟᱱᱟ, ᱡᱟᱦᱟᱸ ᱫᱚ ᱵᱟᱝ ᱞᱟᱹᱭ ᱜᱟᱱᱚᱜᱼᱟ, ᱢᱟᱱᱮ ᱞᱟᱹᱭ ᱛᱮᱫᱚ ᱢᱟᱱᱮ ᱠᱚᱢᱟᱜ ᱠᱟᱱᱟ ᱟᱨᱠᱤ ᱡᱤᱱᱤᱥᱴᱟ᱾ ᱛᱚ ᱱᱤᱭᱟᱹ ᱨᱮᱱᱟᱜ ᱢᱟᱱᱮ ᱪᱮᱫ ᱤᱧ ᱞᱟᱹᱭᱟ, ᱱᱤᱭᱟᱹ ᱨᱮᱱᱟᱜ ᱞᱟᱹᱠᱛᱤ ᱫᱚ ᱢᱮᱱᱟᱜ ᱟᱹᱰᱤ ᱜᱮᱭᱟ, ᱫᱚᱨᱠᱟᱨ, ᱟᱨ ᱦᱮᱸ, ᱟᱹᱰᱤ ᱱᱚᱣᱟ ᱫᱚ ᱛᱟᱦᱮᱱ ᱜᱮᱭᱟ᱾ ᱛᱟᱦᱮᱱ ᱜᱮᱭᱟ ᱟᱨᱠᱤ᱾ ᱟᱨ ᱛᱤᱱᱟᱹᱜ ᱵᱚᱱ ᱤᱭᱩᱡᱟ, ᱤᱱᱟᱹᱜ ᱜᱮ ᱱᱚᱣᱟ ᱨᱮᱱᱟᱜ ᱞᱟᱹᱠᱛᱤ ᱵᱚᱱ ᱵᱩᱡᱽ ᱧᱟᱢ ᱫᱟᱲᱮᱭᱟᱜᱼᱟ᱾ ᱵᱩᱡᱷᱟᱹᱣ ᱧᱟᱢᱟᱵᱚᱱ᱾ ᱡᱮ ᱱᱚᱣᱟ ᱵᱮᱵᱚᱦᱟᱨ ᱠᱟᱛᱮ ᱡᱟᱦᱟᱸ ᱛᱤᱱᱟᱹᱜ ᱱᱤᱡᱮᱨᱟᱜ ᱩᱯᱠᱟᱹᱨ ᱨᱮ ᱞᱟᱜᱟᱜᱼᱟ, ᱩᱱ ᱜᱮᱵᱚᱱ ᱵᱩᱡᱷᱟᱹᱣᱟ ᱡᱮ ᱱᱚᱣᱟ ᱛᱤᱱᱟᱹᱜ ᱞᱟᱹᱠᱛᱤᱜ ᱠᱟᱱᱟ᱾ ᱛᱚ ᱜᱚᱢᱠᱮ, ᱱᱚᱰᱮ ᱞᱟᱹᱭ ᱛᱟᱵᱚᱱ ᱢᱮ, ᱱᱚᱜᱼᱚᱭ ᱡᱮ ᱥᱳᱥᱟᱞ ᱢᱤᱰᱤᱭᱟ ᱟᱵᱚ ᱛᱟᱞᱟ ᱨᱮᱦᱚᱸ ᱵᱚᱞᱚ ᱦᱮᱡ ᱟᱠᱟᱱᱟ, ᱛᱚ ᱱᱚᱣᱟ ᱨᱮ ᱟᱵᱚᱣᱟᱜ ᱥᱟᱶᱛᱟ ᱪᱮᱛᱟᱱ ᱛᱤᱱᱟᱹᱜ ᱵᱟᱹᱲᱤᱡ ᱚᱨᱥᱚᱝ ᱥᱮ ᱵᱷᱟᱜᱮ ᱚᱨᱥᱚᱝ ᱮ ᱜᱤᱰᱤᱭᱮᱫᱟ? ᱵᱟᱹᱲᱤᱡ ᱚᱨᱥᱚᱝ ᱫᱚ ᱩᱱᱟᱹᱜ ᱫᱚ ᱵᱟᱹᱧ ᱞᱟᱹᱭᱟ, ᱥᱮ ᱵᱟᱹᱧ ᱞᱟᱹᱭᱟ ᱵᱚᱞᱛᱮ ᱩᱱᱟᱹᱜ ᱫᱚ ᱵᱟᱹᱧ ᱧᱮᱞ ᱧᱟᱢ ᱫᱟᱹᱧ᱾ ᱵᱷᱟᱞᱤ ᱫᱤᱠ ᱜᱮ ᱤᱧ ᱫᱚᱧ ᱧᱮᱞ ᱧᱟᱢ ᱮᱫᱟ ᱡᱟᱹᱥᱛᱤ᱾ ᱠᱟᱨᱚᱱ ᱯᱨᱚᱛᱮᱠᱴᱤ, ᱤᱧ ᱫᱚ ᱢᱤᱫᱴᱮᱡ ᱪᱷᱟᱛᱨᱚ ᱦᱤᱥᱟᱹᱵ ᱛᱮ ᱯᱨᱚᱛᱮᱠᱴᱤ ᱫᱤᱠ ᱫᱤᱭᱮ ᱤᱧ ᱫᱚ ᱞᱟᱜᱟᱣᱤᱧ ᱠᱟᱱᱟ᱾ ᱢᱚᱱᱮᱧ ᱞᱟᱹᱭ ᱠᱮᱫ ᱞᱮᱠᱟ, ᱠᱞᱟᱥ ᱡᱩᱫᱤ ᱵᱟᱹᱧ ᱮᱴᱮᱱᱰ ᱞᱮᱠᱷᱟᱱ ᱚᱸᱰᱮ ᱤᱭᱩᱴᱤᱭᱩᱵ ᱨᱮ ᱤᱧ ᱠᱞᱟᱥ ᱤᱧ ᱧᱮᱞ ᱫᱟᱲᱮᱭᱟᱜ ᱟᱹᱧ᱾ ᱥᱮ ᱡᱟᱦᱟᱱᱟᱜ ᱵᱳᱭ ᱡᱩᱫᱤ ᱫᱚᱨᱠᱟᱨ ᱤᱧᱟᱹ, ᱤᱧ ᱡᱩᱫᱤ ᱵᱟᱹᱧ ᱠᱤᱨᱤᱧ ᱫᱟᱲᱮᱭᱟᱜ ᱠᱷᱟᱡ ᱦᱚᱸ, ᱡᱩᱫᱤ ᱤᱧᱟᱹᱜ ᱛᱟᱦᱮᱱ ᱛᱤᱧᱟᱹ ᱚᱱᱠᱟ ᱥᱢᱟᱨᱴ ᱯᱷᱳᱱ, ᱤᱧ ᱚᱱᱠᱟ ᱩᱱᱤ ᱨᱟᱭᱴᱟᱨᱟᱜ ᱵᱳᱭ PDF ᱟᱠᱟᱨ ᱛᱮᱧ ᱰᱟᱣᱩᱱᱞᱳᱰ ᱠᱟᱛᱮ ᱤᱧ ᱯᱟᱲᱦᱟᱣ ᱫᱟᱲᱮᱭᱟᱜ ᱟᱹᱧ᱾ ᱦᱮᱸ, ᱚᱱᱟ ᱪᱷᱟᱲᱟᱣ ᱟᱭᱢᱟ ᱠᱤᱪᱷᱩ ᱫᱤᱠ ᱢᱚᱴᱟᱢᱩᱴᱤ ᱞᱟᱹᱠᱛᱤ ᱜᱮ ᱠᱟᱱᱟ ᱱᱤᱭᱟᱹ ᱫᱚ ᱡᱟᱹᱥᱛᱤ ᱜᱮ, ᱵᱮᱥᱤᱨ ᱯᱟᱨᱴ ᱜᱮ ᱞᱟᱹᱠᱛᱤᱜ ᱠᱟᱱᱟ ᱟᱨᱠᱤ᱾ ᱵᱮᱥᱤ ᱡᱟᱭᱜᱟ ᱨᱮᱜᱮ ᱱᱚᱣᱟ ᱯᱷᱮᱥᱵᱩᱠ ᱥᱮ ᱥᱳᱥᱟᱞ ᱢᱤᱰᱤᱭᱟ ᱫᱚ ᱞᱟᱹᱠᱛᱤᱜ ᱠᱟᱱᱟ᱾ ᱞᱟᱹᱠᱛᱤᱜ ᱠᱟᱱᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮ ᱛᱟᱦᱮᱸ ᱠᱟᱛᱮ ᱚᱱᱟ ᱥᱳᱥᱟᱞ ᱢᱤᱰᱤᱭᱟ ᱨᱮᱜᱮ ᱠᱚ ᱛᱟᱦᱮᱱ ᱠᱟᱱᱟ ᱯᱟᱹᱴᱷᱩᱣᱟᱹ ᱠᱚ, ᱵᱟᱭᱨᱮ ᱨᱮᱱᱟᱜ ᱡᱮ ᱵᱟᱥᱛᱚᱵ ᱨᱮᱱᱟᱜ ᱥᱮᱫ ᱫᱚ ᱟᱫᱚ ᱵᱟᱠᱚ ᱧᱮᱞ ᱮᱫᱟ᱾ ᱚᱱᱟ ᱯᱷᱮᱥᱵᱩᱠ ᱛᱟᱞᱟᱛᱮ ᱡᱟ ᱦᱤᱡᱩᱜ ᱠᱟᱱᱟ, ᱚᱸᱰᱮ ᱠᱷᱚᱱ ᱜᱮ ᱦᱟᱛᱟᱣ ᱨᱮᱱᱟᱜ ᱠᱚ ᱪᱮᱥᱴᱟᱭᱮᱫᱟ᱾ ᱢᱮᱱᱠᱷᱟᱱ ᱡᱟᱦᱟᱸ ᱴᱷᱮᱱ ᱦᱩᱭᱩᱜ ᱠᱟᱱᱟ ᱵᱟ ᱡᱟᱦᱟᱸ ᱟᱵᱚᱣᱟᱜ ᱠᱟᱞᱪᱟᱨ ᱠᱚ, ᱞᱟᱠᱪᱟᱨ ᱠᱚ, ᱮᱱᱮᱡ ᱥᱮᱨᱮᱧ ᱠᱚ ᱦᱩᱭᱩᱜ ᱠᱟᱱᱟ, ᱚᱸᱰᱮ ᱫᱚ ᱵᱟᱠᱚ ᱪᱟᱞᱟᱜ ᱠᱟᱱᱟ᱾ ᱱᱚᱣᱟ ᱟᱢ ᱚᱠᱟ ᱞᱮᱠᱟᱢ ᱧᱮᱞ ᱮᱫᱟ? ᱦᱮᱸ, ᱱᱤᱭᱟᱹᱴᱟ ᱢᱤᱫᱴᱮᱡ ᱯᱚᱭᱮᱱᱴ ᱠᱟᱱᱟ, ᱡᱟᱦᱟᱸ ᱫᱚ ᱟᱵᱚ ᱦᱚᱭᱛᱳ ᱵᱚᱱ ᱢᱚᱱᱮᱭᱮᱫᱟ ᱯᱷᱮᱥᱵᱩᱠ ᱨᱮᱦᱚᱸ ᱢᱟᱠᱚ ᱟᱲᱟᱜ ᱜᱮ, ᱚᱸᱰᱮ ᱜᱤᱧ ᱧᱮᱞ ᱡᱚᱝᱚᱜᱼᱟ, ᱟᱫᱚ ᱵᱟᱹᱧ ᱪᱟᱞᱟᱜ ᱟᱹᱧ᱾ ᱛᱚ ᱱᱤᱭᱟᱹ ᱫᱚ ᱪᱮᱫ ᱞᱮᱠᱟᱧ ᱞᱟᱹᱭᱟ, ᱱᱤᱭᱟᱹ ᱫᱚ ᱢᱟᱱᱮ ᱥᱮᱞᱯᱷ ᱨᱮᱥᱯᱚᱱᱥᱤᱵᱤᱞᱤᱴᱤ ᱡᱟᱦᱟᱸ ᱠᱚ ᱢᱮᱛᱟᱜ ᱠᱟᱱᱟ, ᱢᱟᱱᱮ ᱟᱢᱟᱜ ᱡᱤᱱᱤᱥ ᱡᱩᱫᱤ ᱟᱢ ᱚᱸᱰᱮ ᱪᱟᱞᱟᱣ ᱠᱟᱛᱮ ᱵᱟᱢ ᱧᱮᱞᱟ, ᱛᱟᱦᱚᱞᱮ ᱫᱚ ᱚᱱᱟ ᱫᱚ ᱟᱢᱟᱜ ᱱᱤᱡᱮᱨᱟᱜ, ᱢᱟᱱᱮ ᱱᱤᱡᱮᱨᱟᱜ ᱫᱳᱥ ᱠᱟᱱ ᱛᱟᱢᱟ ᱟᱨᱠᱤ᱾ ᱚᱱᱟ ᱫᱚ ᱦᱚᱲᱟᱜ ᱫᱳᱥ ᱫᱚ ᱮᱢ ᱠᱟᱛᱮ ᱵᱟᱝ ᱦᱩᱭᱩᱜᱼᱟ᱾ ᱠᱟᱨᱚᱱ ᱱᱤᱡᱮᱨᱟᱜ ᱥᱚᱢᱟᱡᱽ ᱨᱮᱱᱟᱜ ᱡᱟᱦᱟᱸ ᱡᱤᱱᱤᱥ ᱡᱩᱫᱤ ᱡᱟᱦᱟᱱᱟᱜ ᱦᱩᱭᱩᱜ ᱠᱷᱟᱡ, ᱡᱟᱦᱟᱱᱟᱜ ᱯᱨᱳᱜᱨᱟᱢ ᱦᱩᱭᱩᱜ ᱠᱷᱟᱡ, ᱚᱱᱟ ᱫᱚ ᱟᱢᱜᱮ ᱪᱟᱞᱟᱣ ᱠᱟᱛᱮ ᱚᱸᱰᱮ ᱧᱮᱞ ᱥᱟᱹᱨᱤᱭᱟᱜ ᱦᱩᱭᱩᱜ ᱛᱟᱢᱟ, ᱪᱮᱫ ᱦᱩᱭᱩᱜ ᱠᱟᱱᱟ ᱮᱠᱪᱩᱭᱟᱞᱤ᱾ ᱢᱮᱫ ᱠᱷᱚᱡ ᱧᱮᱞ ᱟᱨ ᱢᱟᱱᱮ ᱯᱷᱮᱥᱵᱩᱠ ᱥᱮ ᱢᱟᱱᱮ ᱡᱟᱦᱟᱱᱟᱜ ᱧᱮᱞ ᱨᱮᱫᱚ ᱢᱤᱫᱴᱮᱡ ᱛᱚᱯᱷᱟᱛ ᱛᱟᱦᱮᱱ ᱜᱮᱭᱟ᱾ ᱛᱚ ᱱᱤᱭᱟᱹ ᱠᱚᱫᱚ ᱡᱟᱛᱮ ᱵᱟᱵᱚᱱ ᱠᱚᱨᱟᱣ ᱢᱟ ᱟᱨᱠᱤ, ᱱᱤᱭᱟᱹ ᱜᱮ ᱞᱟᱹᱭ ᱜᱟᱱᱚᱜᱼᱟ, ᱵᱟᱝᱠᱷᱟᱡ ᱫᱚ ᱟᱨ ᱱᱤᱭᱟᱹ ᱫᱚ ᱪᱮᱫ ᱵᱚᱱ ᱢᱮᱱᱟ? ᱠᱟᱨᱚᱱ ᱱᱤᱭᱟᱹ ᱛᱚ ᱟᱵᱚᱣᱟᱜ ᱱᱤᱭᱟᱹ ᱥᱮᱞᱯᱷ ᱡᱟᱦᱟᱸ ᱠᱚ ᱢᱮᱛᱟᱜ ᱠᱟᱱᱟ ᱨᱮᱥᱯᱚᱱᱥᱤᱵᱤᱞᱤᱴᱤ, ᱚᱱᱟ ᱜᱮ ᱟᱨᱠᱤ ᱫᱟᱲᱟᱜ ᱠᱟᱱᱟ᱾ ᱛᱟᱦᱚᱞᱮ ᱥᱳᱥᱟᱞ ᱢᱤᱰᱤᱭᱟ ᱟᱢ ᱫᱚ ᱦᱟᱛᱟᱣ ᱢᱮ, ᱱᱚᱣᱟ ᱫᱟᱨᱟᱭ ᱛᱮ ᱟᱢ ᱠᱟᱹᱢᱤ ᱢᱮ, ᱠᱤᱱᱛᱩ ᱟᱯᱱᱟᱨᱟᱜ ᱦᱚᱸ ᱡᱟᱦᱟᱸ ᱵᱚᱸᱜᱟ ᱵᱩᱨᱩ ᱠᱚ ᱦᱩᱭᱩᱜ ᱥᱮ ᱞᱟᱠᱪᱟᱨ ᱨᱮᱱᱟᱜ ᱚᱸᱰᱮ ᱫᱚ ᱚᱵᱚᱥᱥᱳᱭ ᱚᱸᱰᱮ ᱦᱚᱸ ᱥᱩᱨᱩᱜ ᱢᱮ᱾ ᱚᱵᱚᱥᱥᱳᱭ, ᱚᱱᱟ ᱛᱚ ᱟᱵᱚᱣᱟᱜ ᱱᱤᱡᱮᱨᱟᱜ ᱡᱤᱱᱤᱥ ᱠᱟᱱᱟ, ᱚᱸᱰᱮ ᱫᱚ ᱚᱵᱚᱥᱥᱳᱭ ᱪᱟᱞᱟᱜ ᱦᱩᱭᱩᱜ ᱛᱟᱢᱟ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱥᱟᱛᱟᱢ ᱵᱟᱵᱚᱛ ᱢᱟᱱᱚᱛᱟᱱ ᱥᱨᱤᱛᱚᱱ ᱦᱮᱢᱵᱨᱚᱢ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱢᱟ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱥᱳᱥᱟᱞ ᱢᱤᱰᱤᱭᱟ ᱟᱨ ᱥᱟᱱᱛᱟᱲ ᱡᱩᱣᱟᱹᱱ ᱠᱚ, ᱱᱚᱣᱟ ᱵᱟᱵᱚᱛ ᱛᱮ ᱥᱨᱤᱛᱚᱱ ᱦᱮᱢᱵᱨᱚᱢ ᱥᱟᱶ ᱠᱩᱯᱞᱤ ᱨᱚᱯᱚᱲ ᱯᱮ ᱟᱸᱡᱚᱢ ᱠᱮᱫᱟ᱾ ᱠᱩᱯᱞᱤ ᱨᱮᱫᱚ ᱛᱟᱦᱮᱸ ᱠᱟᱱᱟᱭ ᱥᱤᱛᱟᱹᱨᱟᱢ ᱵᱟᱥᱠᱮ᱾ ᱱᱤᱭᱟᱹ ᱛᱟᱭᱱᱚᱢ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 5:30 ᱵᱟᱡᱟᱜ ᱚᱠᱛᱚ ᱨᱮ ᱟᱸᱡᱚᱢᱟᱯᱮ ᱜᱟᱭᱟᱱ ᱛᱚᱣᱟ ᱫᱟᱨᱮ᱾ ᱚᱞ ᱟᱠᱟᱫᱟᱭ ᱥᱚᱛᱭᱚᱨᱚᱧᱡᱚᱱ ᱠᱤᱥᱠᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱢᱩᱪᱟᱹᱫ 5 ᱢᱤᱱᱤᱴ ᱛᱟᱭᱱᱚᱢ ᱟᱨᱦᱚᱸ ᱥᱟᱱᱛᱟᱲᱤ ᱟᱠᱷᱲᱟ ᱨᱮᱯᱮ ᱟᱸᱡᱚᱢᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱨᱟᱦᱟ ᱨᱩᱯᱟᱹᱞᱤ, ᱨᱟᱦᱟ ᱜᱟᱵᱟᱱ ᱨᱮ ᱢᱚᱱᱮ ᱨᱮᱭᱟᱜ ᱠᱟᱛᱷᱟ᱾ ᱥᱟᱯᱲᱟᱣ ᱨᱮᱫᱚ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱩᱞᱵᱩᱞᱤ ᱦᱟᱸᱥᱫᱟ᱾